ᱡᱚᱦᱟᱨ ᱥᱟᱱᱟᱢ ᱧᱮᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱥᱚᱸᱜᱮ ᱛᱮ ᱱᱩᱭ ᱡᱟᱦᱟᱸᱭ ᱜᱚᱢᱠᱮ ᱢᱮᱱᱟᱭᱟ, ᱜᱟᱹᱠᱷᱩᱲᱟᱱ ᱜᱚᱢᱠᱮ, ᱱᱩᱭ ᱫᱚ ᱟᱭᱢᱟ ᱦᱚᱲ ᱜᱮᱵᱚᱱ ᱪᱤᱱᱦᱟᱹᱣ ᱮᱭᱟ, ᱩᱯᱨᱩᱢᱮᱭᱟ, ᱢᱤᱫ ᱠᱟᱛᱷᱟ ᱛᱮᱜᱮ ᱵᱚᱱ ᱩᱯᱨᱩᱢᱮᱭᱟ᱾ ᱟᱵᱚ ᱫᱤᱥᱚᱢ ᱦᱚᱸ, ᱫᱮᱥ ᱵᱤᱫᱮᱥ ᱨᱮ ᱡᱟᱦᱟᱸᱭ ᱠᱚ ᱢᱮᱱᱟᱜ ᱠᱚᱣᱟ, ᱱᱩᱠᱩ ᱦᱚᱸᱠᱚ ᱪᱤᱱᱦᱟᱹᱣ ᱮᱭᱟ᱾ ᱢᱟᱱᱚᱛᱟᱱ ᱥᱩᱨᱡᱚ ᱥᱤᱝ ᱵᱮᱥᱨᱟ ᱜᱚᱢᱠᱮ᱾ ᱜᱚᱢᱠᱮ, ᱡᱚᱦᱟᱨ ᱜᱮ᱾ ᱦᱮᱸ, ᱢᱟ ᱡᱚᱦᱟᱨ, ᱡᱚᱦᱟᱨ᱾ ᱯᱳᱭᱞᱳ ᱠᱩᱠᱞᱤ ᱫᱚ ᱦᱟᱸᱜ ᱱᱚᱜᱼᱚ ᱱᱚᱝᱠᱟ, ᱱᱤᱛ ᱦᱟᱸᱜ ᱥᱟᱢᱟᱝ ᱨᱮ ᱞᱳᱠᱥᱚᱵᱷᱟ ᱵᱷᱳᱴ᱾ ᱟᱫᱚ ᱦᱮᱸ, ᱦᱮᱸ᱾ ᱱᱤᱭᱟᱹ ᱠᱷᱚᱵᱚᱨ ᱛᱟᱞᱟᱛᱮ ᱵᱟᱲᱟᱭ ᱧᱟᱢ ᱮᱱᱟ, ᱟᱢ ᱯᱚᱥᱪᱤᱢ ᱵᱟᱝᱞᱟ ᱯᱚᱱᱚᱛ ᱨᱮᱱᱟᱜ ᱡᱷᱟᱲᱜᱨᱟᱢ ᱞᱳᱠᱥᱚᱵᱷᱟ ᱠᱮᱱᱫᱨᱚ ᱠᱷᱚᱱᱟᱜ ᱠᱩᱲᱢᱤ ᱥᱚᱢᱚᱨᱛᱷᱤᱛᱚ ᱱᱤᱨᱫᱚᱞ ᱯᱨᱟᱨᱛᱷᱤ ᱦᱤᱥᱟᱹᱵ ᱛᱮᱢ ᱛᱤᱸᱜᱩᱱ ᱠᱟᱱᱟ, ᱱᱚᱣᱟ ᱛᱤᱱᱟᱹᱜ ᱜᱟᱱ ᱥᱟᱹᱨᱤ ᱥᱮ ᱮᱲᱮ? ᱦᱮᱸ, ᱱᱚᱣᱟ ᱱᱚᱝᱠᱟᱭᱮᱱᱟ, ᱢᱤᱫᱴᱟᱝ ᱠᱩᱲᱢᱤ ᱥᱚᱢᱚᱨᱛᱷᱤᱛᱚ ᱱᱤᱨᱫᱚᱞᱤᱭᱚ, ᱱᱚᱣᱟ ᱫᱚ ᱢᱤᱫᱴᱟᱝ ᱵᱷᱨᱚᱢ ᱠᱟᱛᱷᱟ ᱠᱟᱱᱟ᱾ ᱱᱚᱣᱟ ᱫᱚ ᱢᱤᱫᱴᱮᱡ ᱚᱠᱟ ᱞᱮᱠᱟ ᱠᱟᱛᱷᱟ ᱩᱰᱟᱹᱣ ᱟᱠᱟᱱᱟ, ᱢᱮᱱᱠᱷᱟᱱ ᱤᱧ ᱞᱮᱠᱟᱱ ᱵᱮᱠᱛᱤᱛᱛᱚ, ᱱᱮᱛᱨᱤᱛᱛᱚ ᱱᱤᱨᱫᱚᱞᱤᱭᱚ ᱫᱚ ᱚᱠᱟ ᱞᱮᱠᱟᱞᱤᱧ ᱞᱟᱲᱟᱣᱟ? ᱫᱚᱥᱟᱨ ᱠᱟᱛᱷᱟ, ᱢᱤᱫᱴᱟᱝ ᱟᱹᱫᱤᱵᱟᱹᱥᱤ ᱨᱤᱡᱟᱨᱵᱷ ᱥᱤᱴ ᱠᱷᱚᱡᱟᱜ ᱢᱤᱫᱴᱟᱝ ᱟᱹᱫᱤᱵᱟᱹᱥᱤ ᱢᱩᱞᱵᱟᱹᱥᱤ ᱡᱚᱛᱚ ᱠᱚ ᱥᱟᱢᱚᱞᱟᱭ ᱟᱨ ᱥᱚᱢᱮᱞᱟᱭ, ᱡᱚᱛᱚ ᱠᱚ ᱢᱤᱫ ᱡᱩᱢᱤᱫ ᱵᱟᱝ ᱠᱟᱛᱮ ᱚᱱᱟ ᱞᱳᱠᱛᱚᱱᱛᱨᱚ ᱨᱮᱭᱟᱜ ᱢᱟᱨᱟᱝ ᱯᱟᱨᱟᱵᱽ ᱵᱷᱳᱴ ᱯᱟᱛᱟ, ᱱᱚᱣᱟ ᱨᱮᱫᱚ ᱚᱠᱚᱭ ᱚᱱᱠᱟ ᱡᱤᱛᱠᱟᱹᱨ ᱨᱮᱭᱟᱜ ᱩᱭᱦᱟᱹᱨ ᱫᱟᱲᱮᱭᱟᱜᱼᱟ? ᱡᱟᱦᱟᱸ ᱱᱮᱥᱱᱟᱞ ᱯᱟᱨᱴᱤ ᱱᱚᱣᱟ ᱵᱷᱳᱴ ᱯᱟᱛᱟ ᱨᱮᱠᱚ ᱟᱬᱜᱚᱱᱟ, ᱱᱚᱣᱟ ᱵᱟᱪᱷᱱᱟᱣ ᱨᱮ, ᱟᱨ ᱚᱱᱟ national party, state party, registered party ᱢᱮᱱᱟᱜ ᱟᱠᱟᱫ ᱠᱚᱣᱟ, ᱚᱸᱰᱮ ᱫᱚ ᱱᱤᱨᱫᱚᱞᱤᱭᱚ ᱨᱮᱭᱟᱜ ᱫᱚ ᱠᱳᱱᱳ ᱚᱥᱛᱤᱛᱛᱚ ᱵᱟᱹᱱᱩᱜᱼᱟ, ᱵᱤᱥᱮᱥ ᱠᱟᱨᱛᱮ ᱡᱟᱦᱟᱸ ᱞᱳᱠᱥᱚᱵᱷᱟ ᱱᱤᱨᱵᱟᱪᱚᱱ ᱨᱮ᱾ ᱢᱮᱱᱠᱷᱟᱱ ᱱᱚᱣᱟ ᱯᱨᱚᱥᱛᱟᱵ ᱫᱚ ᱠᱟᱱᱟ ᱡᱮ ᱚᱸᱰᱮ ᱨᱤᱱ ᱟᱹᱫᱤᱵᱟᱹᱥᱤ ᱥᱚᱢᱯᱨᱚᱫᱟᱭ, ᱚᱸᱰᱮ ᱵᱩᱡᱷᱛᱮ ᱜᱮᱞᱮ ᱟᱹᱫᱤᱵᱟᱹᱥᱤ ᱥᱚᱢᱯᱨᱚᱫᱟᱭ ᱟᱹᱰᱤ ᱜᱚᱴᱟᱝ ᱢᱮᱱᱟᱜ ᱟᱠᱟᱫ ᱠᱚᱣᱟ, ᱢᱟᱱᱮ ᱮᱠᱷᱟᱱ ᱡᱚᱛᱚ ᱠᱷᱚᱱ ᱢᱮᱡᱚᱨ ᱢᱟ ᱚᱸᱰᱮ ᱢᱟ ᱢᱮᱱᱟᱜ ᱠᱚᱣᱟ ᱥᱟᱱᱛᱟᱲ ᱦᱚᱲ ᱦᱚᱯᱚᱱ ᱢᱮᱱᱟᱜ ᱠᱚᱣᱟ᱾ ᱢᱮᱱᱠᱷᱟᱱ ᱦᱚᱲ ᱦᱚᱯᱚᱱ ᱥᱟᱱᱛᱟᱲ ᱠᱚᱣᱟᱜ ᱪᱷᱟᱲᱟ ᱚᱸᱰᱮ ᱟᱨᱦᱚᱸ ᱠᱩᱲᱢᱤ ᱡᱟᱹᱛᱤ ᱡᱟᱦᱟᱸ ᱠᱚ ᱢᱮᱛᱟᱣ ᱠᱟᱱᱟ, ᱩᱱᱠᱩᱣᱟᱜ ᱢᱤᱫᱴᱟᱝ ᱟᱹᱰᱤ ᱢᱟᱨᱟᱝ ᱫᱚᱞ ᱵᱚᱞ ᱢᱮᱱᱟᱜ ᱟᱠᱟᱫᱟ, ᱥᱚᱝᱠᱷᱟ ᱢᱮᱱᱟᱜ ᱟᱠᱟᱫ ᱛᱟᱠᱚᱣᱟ᱾ ᱡᱮᱦᱮᱛᱩ ᱡᱷᱟᱲᱜᱨᱟᱢ ᱢᱟ ᱨᱤᱡᱟᱨᱵᱷ ᱥᱤᱴ ᱠᱟᱱᱟ, ᱦᱳᱭ᱾ ᱟᱫᱚ ᱤᱧ ᱢᱟ ᱡᱷᱟᱲᱠᱷᱚᱸᱰ ᱨᱤᱱ ᱚᱱᱠᱟᱱ ᱠᱟᱹᱨᱫᱷᱟᱹᱱᱤᱭᱟᱹ ᱠᱟᱱᱟᱹᱧ, ᱚᱱᱠᱟ ᱦᱩᱞᱜᱟᱹᱨᱤᱭᱟᱹ, ᱡᱟᱦᱟᱸᱭ ᱠᱚ ᱢᱮᱱᱟ ᱨᱟᱭᱴᱟᱨ ᱦᱚᱸ ᱠᱟᱹᱱᱟᱹᱧ, ᱯᱷᱟᱭᱴᱟᱨ ᱦᱚᱸ ᱠᱟᱹᱱᱟᱹᱧ᱾ ᱟᱫᱚ ᱯᱷᱟᱭᱴᱟᱨ ᱫᱚ ᱚᱱᱟᱛᱮ ᱡᱮ ᱵᱨᱤᱦᱚᱛ ᱡᱷᱟᱲᱠᱷᱚᱸᱰ ᱨᱮᱭᱟᱜ ᱟᱱᱫᱳᱞᱚᱱ ᱫᱚ 1986 ᱨᱤᱧ ᱮᱦᱚᱵ ᱞᱮᱫᱟ, ᱪᱷᱟᱛᱨᱚ ᱡᱤᱵᱚᱱ ᱨᱮ, ᱯᱟᱹᱴᱷᱩᱣᱟᱹ ᱡᱤᱵᱚᱱ ᱨᱮ᱾ ᱟᱨ ᱩᱱ ᱫᱚᱧ ᱵᱮᱱᱟᱣ ᱞᱮᱫ ᱛᱟᱦᱮᱸ ᱠᱟᱱᱟ All Jharkhand Students Union, AJSU, ᱟᱡᱥᱩ᱾ ᱟᱨ ᱚᱱᱟ ᱟᱡᱥᱩ ᱨᱮᱭᱟᱝ ᱞᱟᱹᱲᱦᱟᱹᱭ ᱫᱚ ᱚᱱᱠᱟ ᱦᱩᱭᱱᱟ, ᱡᱮᱢᱚᱱ ᱯᱚᱥᱪᱤᱢ ᱵᱚᱝᱜᱚ ᱨᱮᱭᱟᱜ ᱚᱸᱰᱮ ᱟᱱᱫᱳᱞᱚᱱ ᱦᱩᱭᱱᱟ, ᱢᱤᱫᱴᱟᱝ ᱜᱚᱨᱠᱷᱟᱞᱮᱱᱰ ᱟᱱᱫᱳᱞᱚᱱ, GNLF, Gorkha ᱠᱚᱣᱟᱜ ᱩᱯᱨᱩᱢ, ᱜᱚᱨᱠᱷᱟ ᱠᱚᱣᱟᱜ ᱟᱭᱰᱮᱱᱴᱤᱴᱤ, ᱟᱨ ᱫᱟᱨᱡᱤᱞᱤᱝ ᱮᱨᱤᱭᱟ ᱨᱮ ᱟᱹᱰᱤ ᱢᱟᱨᱟᱝ ᱦᱩᱞ ᱟᱪᱟᱢᱠᱟ ᱥᱮᱸᱜᱮᱞ, ᱦᱩᱞ ᱥᱮᱸᱜᱮᱞ ᱡᱩᱞ ᱮᱱᱟ᱾ ᱥᱩᱵᱷᱟᱥ ᱜᱷᱤᱥᱤᱝ ᱱᱤᱛᱚᱜ ᱡᱤᱣᱤᱫ ᱵᱟᱧᱪᱟᱣ ᱵᱟᱹᱱᱩᱜ ᱟᱠᱟᱫᱮᱭᱟ, ᱩᱱᱤ ᱫᱚᱭ ᱵᱚᱸᱜᱟ ᱛᱟᱞᱟᱭᱮᱱᱟ᱾ ᱟᱫᱚ ᱤᱧ ᱫᱚ ᱚᱱᱟ ᱠᱚ ᱫᱤᱥᱚᱢ ᱤᱧ ᱪᱟᱞᱟᱣ ᱞᱮᱱᱟ, ᱟᱡ ᱥᱟᱶ ᱤᱧ ᱧᱟᱯᱟᱢ ᱟᱠᱟᱱᱟ, ᱢᱤᱴᱤᱝ ᱟᱠᱟᱫᱟᱹᱧ᱾ ᱟᱫᱚ ᱯᱚᱥᱪᱤᱢ ᱵᱚᱝᱜᱚ ᱨᱮ ᱜᱚᱨᱠᱷᱟᱞᱮᱱᱰ ᱟᱱᱫᱳᱞᱚᱱ ᱟᱨ ᱟᱥᱟᱢ ᱫᱤᱥᱚᱢ ᱨᱮ ᱚᱸᱰᱮ ᱵᱚᱰᱳᱞᱮᱱᱰ ᱟᱱᱫᱳᱞᱚᱱ, ᱠᱚᱠᱲᱟᱡᱷᱟᱲ, ᱡᱟᱦᱟᱸ ᱨᱮ ᱟᱵᱚᱨᱮᱱ ᱟᱹᱫᱤᱵᱟᱹᱥᱤ ᱦᱚᱸᱠᱚ ᱜᱚᱡ ᱦᱚᱪᱚ ᱞᱮᱱᱟ ᱚᱱᱟ ᱵᱚᱰᱳᱞᱮᱱᱰ ᱟᱱᱫᱳᱞᱚᱱ ᱠᱷᱟᱹᱛᱤᱨ ᱛᱮ, ᱚᱱᱟ ᱢᱟᱧ ᱪᱟᱞᱟᱣ ᱟᱠᱟᱱᱟ, ᱡᱮᱛᱮ ᱵᱚ ᱵᱟᱲᱟᱭ ᱜᱮᱭᱟ ᱵᱚ᱾ ᱟᱫᱚ ᱚᱱᱠᱟ ᱜᱮ ᱤᱧ ᱫᱚ 1989 ᱨᱮᱫᱚ ᱡᱷᱟᱲᱠᱷᱚᱸᱰ ᱨᱮᱭᱟᱜ ᱚᱱᱠᱟᱱᱟᱜ ᱢᱤᱫᱴᱮᱡ ᱟᱸᱫᱳᱲ ᱤᱧ ᱮᱦᱚᱵ ᱞᱮᱫ ᱛᱟᱦᱮᱸ ᱠᱟᱱᱟ᱾ ᱦᱩᱞ ᱥᱮᱸᱜᱮᱞ ᱡᱩᱞ ᱞᱮᱱᱟ ᱡᱷᱟᱲᱠᱷᱚᱸᱰ ᱨᱮ᱾ ᱚᱸᱰᱮ ᱫᱚ ᱯᱚᱥᱪᱤᱢ ᱵᱚᱝᱜᱚ ᱨᱮᱭᱟᱜ ᱯᱮᱭᱟ ᱡᱤᱞᱟᱹ, ᱢᱟᱨᱮᱱᱟᱜ ᱡᱤᱞᱟᱹ, ᱱᱤᱛ ᱢᱟ ᱯᱩᱱᱭᱟᱹ ᱡᱤᱞᱟᱹ ᱟᱠᱟᱱᱟ᱾ ᱢᱮᱫᱽᱱᱟᱯᱩᱨ ᱢᱟ ᱵᱟᱨ ᱦᱟᱹᱴᱤᱧ ᱟᱠᱟᱱᱟ, ᱵᱟᱨᱭᱟ ᱦᱟᱹᱴᱤᱧ ᱟᱠᱟᱱᱟ᱾ ᱛᱚ ᱢᱮᱫᱽᱱᱟᱯᱩᱨ, ᱵᱟᱸᱠᱩᱲᱟ, ᱯᱩᱨᱩᱞᱤᱭᱟ, ᱱᱚᱣᱟ ᱫᱚ ᱵᱨᱤᱦᱚᱛ ᱡᱷᱟᱲᱠᱷᱚᱸᱰ, ᱡᱟᱦᱟᱸ ᱯᱚᱨᱤᱠᱚᱞᱯᱤᱛᱚ ᱡᱷᱟᱲᱠᱷᱚᱸᱰ ᱨᱮᱭᱟᱜ ᱚᱱᱟ ᱢᱟᱱᱪᱤᱛᱨᱚ ᱨᱮ ᱢᱮᱱᱟᱜ ᱟᱠᱟᱫᱟ᱾ ᱚᱸᱰᱮ ᱨᱮᱱ ᱯᱚᱯᱩᱞᱮᱥᱚᱱ ᱫᱚ not only Santal ᱟᱹᱫᱤᱵᱟᱹᱥᱤ, ᱢᱮᱱᱠᱷᱟᱱ ᱚᱸᱰᱮ ᱫᱚ ᱠᱩᱲᱢᱤ ᱢᱮᱱᱟᱜ ᱠᱚᱣᱟ, ᱢᱟᱦᱛᱚ ᱢᱮᱱᱟᱜ ᱠᱚᱣᱟ, ᱠᱩᱢᱟᱨ, ᱠᱟᱢᱟᱨ, ᱛᱟᱸᱛᱤ, ᱛᱤᱞᱤ, ᱟᱨᱚ ᱞᱚᱫᱷᱟ ᱴᱨᱟᱭᱵᱮᱞ, ᱟᱨᱚ ᱢᱮᱱᱟᱜ ᱠᱚᱣᱟ ᱢᱟᱦᱞᱤ ᱡᱟᱹᱛᱤ, ᱵᱤᱨ ᱦᱚᱲ ᱠᱷᱟᱲᱤᱭᱟ᱾ ᱟᱫᱚ ᱡᱚᱛᱚ ᱠᱚᱱᱟᱜ ᱥᱚᱢᱢᱤᱞᱤᱛᱚ ᱨᱩᱯ ᱜᱮᱛᱚ ᱢᱤᱫᱴᱟᱝ ᱡᱷᱟᱲᱠᱷᱚᱸᱰ ᱫᱚ ᱡᱷᱟᱲᱠᱷᱚᱸᱰᱤ᱾ ᱮᱠᱟᱞ, ᱮᱠᱟᱞ, ᱮᱠᱟᱞ᱾ ᱟᱫᱚ ᱚᱱᱮ ᱢᱤᱫᱴᱟᱝ ᱠᱩᱠᱞᱤ ᱵᱤᱱ, ᱚᱱᱟ ᱢᱟ ᱦᱟᱸᱜ ᱵᱚᱱ ᱵᱟᱲᱟᱭ ᱜᱮ ᱠᱩᱠᱞᱤ ᱵᱤᱱ ᱫᱚᱦᱚ ᱠᱮᱭᱟ᱾ ᱦᱮᱸ, ᱚᱱᱟ ᱫᱚ ᱠᱩᱠᱞᱤ ᱵᱤᱱ ᱫᱚᱦᱚ ᱠᱮᱭᱟ᱾ ᱦᱳᱭ, ᱦᱳᱭ᱾ ᱡᱮ ᱠᱮᱵᱚᱞ ᱢᱟᱦᱛᱚ ᱥᱚᱢᱯᱨᱚᱫᱟᱭ ᱨᱤᱱ ᱯᱨᱚᱥᱛᱟᱵᱤᱛᱚ ᱱᱤᱨᱫᱚᱞᱤᱭᱚ ᱯᱨᱟᱨᱛᱷᱤ, ᱱᱚᱣᱟ ᱫᱚ ᱵᱟᱝ ᱦᱩᱭ ᱫᱟᱲᱮᱭᱟᱜᱼᱟ᱾ ᱯᱨᱚᱥᱛᱟᱵ ᱤᱧ ᱧᱟᱢ ᱟᱠᱟᱫᱟ᱾ ᱟᱫᱚ ᱮᱠᱞᱟ ᱢᱟᱦᱛᱚ ᱥᱚᱢᱯᱨᱚᱫᱟᱭ ᱯᱨᱚᱥᱛᱟᱵ ᱛᱮ, ᱥᱚᱢᱚᱨᱛᱷᱚᱱ ᱛᱮ, ᱵᱷᱳᱴ ᱛᱮᱫᱚ ᱡᱟᱦᱟᱸᱭ ᱜᱮ ᱯᱨᱟᱨᱛᱷᱤ ᱪᱤᱠᱟᱹᱭ ᱫᱟᱲᱮᱭᱟᱜᱼᱟ, ᱤᱧ ᱵᱟᱝ, ᱡᱟᱦᱟᱸᱭ ᱜᱮ᱾ ᱚᱸᱰᱮ BJP ᱠᱚᱝᱜᱨᱮᱥ ᱯᱨᱟᱨᱛᱷᱤ᱾ ᱮᱠᱟᱞ, ᱮᱠᱟᱞ, ᱮᱠᱟᱞ᱾ ᱟᱫᱚ ᱠᱟᱛᱷᱟ ᱫᱚ ᱦᱩᱭᱩᱜ ᱠᱟᱱᱟ ᱡᱮ ᱱᱚᱣᱟ ᱥᱟᱹᱨᱤ ᱥᱮ ᱮᱲᱮ, ᱱᱤᱭᱟᱹ ᱦᱟᱸᱜ ᱵᱟᱲᱟᱭ ᱥᱟᱱᱟᱭᱮᱫ ᱠᱚᱣᱟ ᱥᱟᱱᱟᱢ ᱦᱚᱲ ᱠᱚ ᱡᱮ ᱢᱟᱱᱚᱛᱟᱱ ᱥᱩᱨᱡᱚ ᱥᱤᱝ ᱵᱮᱥᱨᱟ ᱡᱷᱟᱲᱜᱨᱟᱢ ᱞᱳᱠᱥᱚᱵᱷᱟ ᱠᱷᱚᱱᱟᱜ ᱮ ᱛᱤᱸᱜᱩᱱ ᱠᱟᱱᱟ, ᱚᱱᱟ ᱫᱚ ᱢᱟᱦᱟᱛᱚ ᱠᱚᱣᱟᱜ ᱜᱚᱲᱚ ᱥᱚᱯᱚᱦᱚᱫ, ᱱᱚᱣᱟ ᱥᱟᱹᱨᱤ ᱥᱮ ᱮᱲᱮ? ᱦᱮᱸ, ᱚᱱᱟ ᱫᱚ ᱢᱤᱫ ᱫᱤᱱ ᱠᱚ ᱦᱮᱡᱼᱟ ᱱᱩᱠᱩ ᱚᱡᱤᱛ ᱯᱨᱚᱥᱟᱫᱽ ᱢᱟᱦᱟᱛᱚᱣᱟᱜ ᱱᱮᱛᱨᱤᱛᱛᱚ ᱛᱮ ᱡᱟᱢᱥᱮᱫᱽᱯᱩᱨ ᱤᱧᱟᱹᱜ ᱚᱲᱟᱜ ᱜᱚᱲᱟᱵᱟᱸᱫᱟ ᱠᱚ ᱦᱮᱡᱼᱟ᱾ ᱟᱫᱚ ᱯᱨᱚᱥᱛᱟᱵ ᱠᱚ ᱮᱢ ᱦᱚᱴᱚ ᱠᱮᱫᱟ ᱚᱡᱤᱛ ᱯᱨᱚᱥᱟᱫᱽ ᱢᱟᱦᱟᱛᱚ, ᱟᱨᱚ ᱚᱱᱟ ᱥᱟᱶᱛᱮ ᱟᱵᱚᱨᱤᱱ ᱦᱚᱲ ᱥᱟᱱᱛᱟᱲ ᱦᱚᱸ ᱢᱤᱫ ᱵᱟᱨ ᱠᱚ ᱛᱟᱦᱮᱸ ᱠᱟᱱᱟ, ᱡᱷᱟᱲᱜᱨᱟᱢ ᱮᱨᱤᱭᱟ ᱨᱮᱱ ᱦᱚᱸᱠᱚ ᱛᱟᱦᱮᱸ ᱠᱟᱱᱟ ᱟᱹᱰᱤ ᱟᱭᱢᱟ ᱦᱚᱲ᱾ ᱟᱫᱚ ᱠᱚ ᱞᱟᱹᱭ ᱠᱮᱫᱟ ᱡᱮ ᱵᱟᱝᱟ, ᱱᱚᱰᱮ ᱨᱤᱡᱟᱨᱵᱷ ᱥᱤᱴ ᱠᱟᱱᱟ, ᱥᱩᱨᱚᱠᱠᱷᱤᱛᱚ ᱥᱤᱴ, ᱮᱵᱚᱝ ᱱᱚᱰᱮ ᱞᱤᱰᱟᱨᱥᱤᱯ ᱠᱨᱟᱭᱥᱤᱥ ᱢᱮᱱᱟᱜᱼᱟ᱾ ᱢᱟᱱᱮ ᱟᱹᱭᱩᱨ ᱥᱩᱛᱩᱜ ᱵᱟᱠᱷᱨᱟ ᱡᱟᱦᱟᱸᱭ ᱜᱚᱢᱠᱮ ᱫᱚᱨᱠᱟᱨ ᱠᱟᱱᱟ, ᱡᱟᱦᱟᱸᱭ ᱯᱟᱨᱞᱟᱢᱮᱱᱴ ᱨᱮ ᱵᱷᱚᱭᱮᱥ ᱨᱟᱭᱤᱡᱽ ᱫᱟᱲᱮᱭᱟᱜᱼᱟᱭ, ᱡᱟᱦᱟᱸᱭ ᱯᱨᱚᱥᱱᱚ ᱨᱟᱭᱤᱡᱽ ᱫᱟᱲᱮᱭᱟᱜᱼᱟᱭ, ᱠᱚᱥᱪᱟᱱᱮ ᱨᱟᱭᱤᱡᱽ ᱫᱟᱲᱮᱭᱟᱜᱼᱟ᱾ ᱟᱫᱚ ᱚᱱᱟ ᱜᱟᱞᱢᱟᱨᱟᱣ ᱯᱚᱨᱮᱛᱮ ᱯᱨᱚᱥᱛᱟᱵ ᱠᱚ ᱮᱢ ᱠᱮᱫᱟ᱾ ᱟᱫᱚ ᱤᱧᱤᱧ ᱢᱮᱱ ᱠᱮᱫᱟ ᱡᱮ ᱤᱧ ᱢᱟ MLA ᱟᱨ MP ᱛᱤᱸᱜᱩ ᱨᱮᱭᱟᱜ ᱢᱟ ᱵᱟᱝᱟ, ᱤᱧᱟᱹᱜ ᱢᱟ ᱵᱨᱤᱦᱚᱛ ᱡᱷᱟᱲᱠᱷᱚᱸᱰ ᱟᱱᱫᱳᱞᱚᱱ ᱱᱤᱛ ᱦᱚᱸ ᱢᱮᱱᱟᱜ ᱛᱤᱧᱟ᱾ ᱟᱫᱚ ᱚᱱᱟ ᱵᱟᱵᱚᱛ ᱛᱮ 31 ᱢᱟᱨᱪ ᱨᱮ ᱱᱚᱣᱟ ᱡᱷᱟᱲᱜᱨᱟᱢ ᱨᱮ ᱢᱤᱫᱴᱟᱝ ᱵᱳᱭᱴᱷᱚᱠ ᱫᱚᱦᱚ ᱟᱠᱟᱱᱟ᱾ ᱚᱱᱟ ᱫᱚ ᱥᱚᱨᱵᱚᱡᱟᱛᱤᱭᱚ, ᱥᱚᱨᱵᱚ ᱥᱚᱢᱯᱨᱚᱫᱟᱭ ᱵᱮᱥᱤᱥ ᱨᱮᱭᱟᱜ, ᱠᱳᱱᱳ ᱡᱟᱹᱛᱤ ᱜᱳᱥᱴᱤ, ᱠᱩᱲᱢᱤ ᱢᱟᱦᱟᱛᱚ ᱥᱩᱢᱩᱝ ᱫᱚ ᱵᱟᱝᱟ, ᱥᱟᱱᱛᱟᱲ ᱥᱚᱢᱟᱡᱽ ᱦᱚᱸ ᱵᱟᱝᱟ, ᱟᱹᱫᱤᱵᱟᱹᱥᱤ ᱢᱩᱞᱵᱟᱥᱤ ᱡᱟᱦᱟᱸᱭ ᱡᱷᱟᱲᱠᱷᱚᱸᱰᱤ ᱠᱟᱱᱟ ᱠᱚ, ᱡᱚᱛᱚ ᱜᱟᱶᱛᱟ ᱨᱤᱱ ᱯᱨᱚᱛᱤᱱᱤᱫᱷᱤ ᱥᱟᱶ ᱤᱧ ᱜᱟᱯᱟᱞᱢᱟᱨᱟᱣ ᱡᱷᱟᱲᱜᱨᱟᱢ ᱤᱧ ᱪᱟᱞᱟᱜ ᱠᱟᱱᱟ᱾ ᱱᱚᱣᱟ ᱠᱟᱱᱟ ᱱᱟᱜ ᱵᱟᱥᱛᱚᱵᱤᱠ ᱠᱟᱛᱷᱟ ᱫᱚ᱾ ᱟᱫᱚ ᱢᱤᱫᱴᱮᱱ ᱢᱟ ᱢᱟᱲᱟᱝ ᱥᱮᱫ ᱞᱟᱹᱭ ᱢᱮ᱾ ᱢᱤᱫᱴᱮᱱ ᱵᱷᱤᱰᱤᱭᱳ ᱛᱟᱞᱟᱨᱮ ᱠᱤᱱᱛᱩ ᱧᱮᱞᱚᱜ ᱠᱟᱱᱟ, ᱚᱸᱰᱮ ᱟᱢᱮᱢ ᱨᱚᱲᱮᱫ ᱛᱟᱵᱚᱱᱟ ᱥᱮᱢ ᱢᱮᱱ ᱮᱫᱟ ᱡᱮ ᱤᱧ ᱢᱟᱦᱟᱛᱚᱣᱟᱜ ᱡᱟᱦᱟᱸ ᱠᱚ ᱯᱨᱚᱥᱛᱟᱵ ᱠᱚ ᱮᱢ ᱠᱟᱣᱫᱤᱧᱟ, ᱱᱚᱣᱟᱧ ᱥᱤᱠᱟᱹᱨ ᱮᱫᱟ ᱟᱨ ᱤᱧᱤᱧ ᱛᱤᱸᱜᱩᱱᱟ᱾ ᱢᱤᱫᱴᱮᱱ ᱵᱷᱤᱰᱤᱭᱳ ᱨᱮ ᱧᱮᱞᱚᱜ ᱠᱟᱱᱟ᱾ ᱦᱮᱸ, ᱚᱱᱟ ᱵᱚᱠᱛᱚᱵᱵᱚ ᱫᱚ ᱮᱢ ᱟᱠᱟᱱᱟ᱾ ᱚᱱᱟ ᱢᱟ ᱞᱳᱠᱛᱚᱱᱛᱨᱚ ᱨᱮ ᱵᱷᱳᱴ ᱨᱮᱭᱟᱜ ᱠᱟᱛᱷᱟ ᱠᱟᱱᱟ᱾ ᱡᱩᱫᱤ ᱡᱟᱦᱟᱸᱭ ᱞᱳᱠᱛᱟᱱᱛᱨᱤᱠ ᱰᱮᱢᱳᱠᱨᱮᱴᱤᱠ ᱥᱤᱥᱴᱮᱢ ᱨᱮ ᱡᱟᱦᱟᱸ ᱵᱷᱳᱴ ᱯᱚᱨᱚᱵᱽ ᱠᱟᱱᱟ, ᱡᱩᱫᱤ ᱯᱨᱚᱥᱛᱟᱵ ᱠᱚ ᱟᱹᱜᱩᱭᱟ, ᱯᱟᱵᱽᱞᱤᱠ ᱠᱚ ᱟᱹᱜᱩᱭᱟ, ᱟᱫᱚ ᱯᱟᱵᱽᱞᱤᱠ ᱜᱮᱛᱚ, ᱦᱮᱸ, ᱯᱟᱵᱽᱞᱤᱠ ᱫᱟᱨᱟᱭ ᱛᱮᱜᱮ ᱛᱚ ᱯᱟᱨᱴᱤ, ᱯᱟᱵᱽᱞᱤᱠ ᱫᱟᱨᱟᱭ ᱛᱮᱜᱮ ᱛᱚ ᱯᱨᱚᱛᱤᱱᱤᱫᱷᱤ, ᱯᱟᱵᱽᱞᱤᱠ ᱫᱟᱨᱟᱭ ᱛᱮᱜᱮ ᱛᱚ ᱞᱳᱠᱛᱚᱱᱛᱨᱚ, ᱯᱟᱵᱽᱞᱤᱠ ᱦᱚᱛᱮ ᱛᱮᱜᱮ ᱛᱚ ᱱᱤᱨᱵᱟᱪᱚᱱ, ᱵᱤᱫᱷᱟᱱ ᱥᱚᱵᱷᱟ, ᱞᱳᱠ ᱥᱚᱵᱷᱟ᱾ ᱟᱫᱚ ᱤᱧ ᱪᱤᱠᱟᱛᱤᱧ ᱢᱮᱱᱟ? ᱩᱱᱠᱩᱣᱟᱜ ᱯᱨᱚᱥᱛᱟᱵ ᱤᱧ ᱥᱤᱠᱟᱹᱨ ᱠᱮᱫᱟ᱾ ᱟᱨ ᱚᱱᱟ ᱯᱚᱨᱮᱧ ᱢᱮᱱ ᱠᱮᱫᱟ, ᱮᱠᱞᱟ ᱢᱤᱫᱴᱟᱝ ᱥᱚᱢᱩᱫᱟᱭ ᱵᱮᱥᱤᱥ ᱨᱮᱭᱟᱜ ᱥᱚᱢᱚᱨᱛᱷᱚᱱ ᱟᱨ ᱢᱤᱫᱴᱟᱝ ᱱᱤᱨᱫᱚᱞᱤᱭᱚ ᱯᱨᱟᱨᱛᱷᱤ ᱫᱚ ᱵᱟᱝᱜᱮ, ᱤᱧᱟᱹᱜ ᱱᱤᱡᱚᱥᱥᱚ ᱯᱟᱨᱴᱤ ᱢᱮᱱᱟᱜᱼᱟ, ᱡᱷᱟᱨᱠᱷᱚᱸᱰ ᱯᱤᱯᱩᱞᱥ ᱯᱟᱨᱴᱤ, ᱢᱤᱫᱴᱟᱝ ᱵᱷᱟᱨᱚᱛ ᱱᱤᱨᱵᱟᱪᱚᱱ ᱟᱭᱳᱜᱽ ᱠᱷᱚᱡᱟᱜ ᱢᱤᱫᱴᱟᱝ ᱨᱮᱡᱤᱥᱴᱟᱨᱰ ᱯᱟᱨᱴᱤ ᱠᱟᱱᱟ᱾ ᱟᱫᱚ ᱚᱱᱟ ᱠᱷᱟᱹᱛᱤᱨ ᱛᱮ ᱡᱚᱛᱚ ᱦᱚᱲ ᱥᱟᱶ ᱨᱟᱭ ᱯᱚᱨᱟᱢᱚᱨᱥᱚ ᱞᱟᱹᱜᱤᱫ ᱮᱵᱚᱝ ᱪᱮᱫ ᱪᱮᱫ ᱤᱥᱩ ᱦᱩᱭ ᱫᱟᱲᱮᱭᱟᱜᱼᱟ, ᱚᱸᱰᱮ ᱢᱤᱫᱴᱟᱝ ᱯᱷᱤᱯᱛᱷ ᱥᱤᱰᱩᱞ ᱮᱨᱤᱭᱟ ᱵᱟᱹᱱᱩᱜᱼᱟ, ᱱᱚᱣᱟ ᱦᱚᱸᱛᱚ ᱤᱧ ᱛᱚᱫᱚᱱᱛᱚᱭᱟ᱾ ᱟᱭᱢᱟ ᱤᱞᱮᱠᱥᱚᱱ ᱦᱩᱭᱱᱟ, ᱱᱤᱛ ᱫᱚ ᱱᱚᱣᱟ ᱤᱞᱮᱠᱥᱚᱱ ᱫᱚ ᱢᱟᱱᱮ 18 ᱫᱷᱟᱯ ᱨᱮᱭᱟᱝ ᱞᱳᱠᱥᱚᱵᱷᱟ ᱠᱟᱱᱟ, ᱢᱟᱱᱮ 18th parliament election ᱠᱟᱱᱟ᱾ ᱟᱨ ᱩᱱᱟᱹᱜ ᱫᱷᱟᱣ ᱵᱟᱪᱷᱱᱟᱣ ᱦᱩᱭ ᱟᱠᱟᱱᱟ᱾ ᱢᱮᱱᱠᱷᱟᱱ ᱯᱚᱥᱪᱤᱢ ᱵᱚᱝᱜᱚ ᱵᱮᱱᱟᱣ ᱟᱠᱟᱱᱟ 1905 ᱨᱮ, ᱢᱮᱱᱠᱷᱟᱱ ᱯᱚᱥᱪᱤᱢ ᱵᱚᱝᱜᱚ ᱨᱮ ᱯᱷᱤᱯᱛᱷ ᱥᱤᱰᱩᱞ ᱟᱹᱫᱤᱵᱟᱹᱥᱤ ᱴᱚᱴᱷᱟ ᱫᱚ ᱵᱟᱠᱚ ᱰᱤᱢᱟᱨᱠᱮᱥᱚᱱ ᱟᱠᱟᱫᱼᱟ᱾ ᱫᱚᱥᱟᱨ ᱠᱟᱱᱟ ᱡᱮ ᱟᱥᱟᱢ ᱨᱟᱡᱽᱡᱚ ᱵᱷᱤᱛᱨᱤ ᱨᱮ ᱚᱱᱟ ᱞᱟᱜᱟᱣ ᱵᱷᱤᱲᱟᱹᱣ ᱜᱮ ᱢᱮᱱᱟᱜᱼᱟ᱾ ᱚᱸᱰᱮ ᱫᱚ ᱴᱤ ᱴᱨᱟᱭᱤᱵᱥ ᱠᱚ ᱧᱩᱛᱩᱢ ᱟᱠᱟᱫ ᱵᱚᱱᱟ, ᱟᱵᱚ ᱦᱚᱲ ᱠᱚ, ᱥᱟᱱᱛᱟᱲ ᱠᱚ, ᱢᱩᱰᱟᱹ ᱠᱚ, ᱩᱨᱟᱹᱣ ᱠᱚ, ᱚᱸᱰᱮ ᱢᱟ ᱟᱹᱫᱤᱵᱟᱹᱥᱤ ᱵᱟᱝ ᱠᱟᱱᱟ ᱠᱚ᱾ ᱛᱚ ᱱᱚᱝᱠᱟᱱ ᱯᱨᱚᱥᱱᱚ, ᱱᱚᱝᱠᱟᱱ ᱥᱚᱢᱚᱥᱥᱟ, ᱱᱚᱝᱠᱟᱱ ᱯᱨᱚᱵᱞᱮᱢ ᱢᱮᱱᱟᱜᱼᱟ᱾ ᱱᱤᱛ ᱫᱷᱟᱹᱵᱤᱡ ᱱᱚᱣᱟ ᱫᱚ ᱠᱮᱱᱫᱨᱚ ᱨᱮ ᱵᱟᱝ ᱥᱚᱢᱟᱫᱷᱟᱱ ᱞᱮᱱᱟ ᱪᱮᱫᱟᱜ? ᱱᱚᱝᱠᱟᱱᱟᱜ ᱢᱤᱫᱴᱮᱡ ᱡᱚᱴᱤᱞ ᱥᱚᱢᱚᱥᱥᱟ ᱢᱮᱱᱟᱜᱼᱟ᱾ ᱫᱚᱥᱟᱨ, ᱥᱟᱹᱨᱤ ᱫᱷᱚᱨᱚᱢ ᱠᱳᱰ ᱪᱮᱫᱟᱜ ᱵᱟᱝ ᱧᱟᱢ ᱞᱮᱱᱟ ᱵᱟᱝᱜᱟᱞ ᱨᱮ? ᱛᱮᱦᱮᱧ ᱢᱮᱡᱚᱨᱤᱴᱤ ᱦᱚᱲ ᱦᱚᱯᱚᱱ ᱠᱤᱢᱵᱟ ᱟᱹᱫᱤᱵᱟᱹᱥᱤ ᱢᱩᱞᱵᱟᱥᱤ ᱥᱟᱹᱨᱤ ᱫᱷᱚᱨᱚᱢ, ᱱᱩᱠᱩ ᱯᱨᱚᱠᱨᱤᱛᱤᱵᱟᱫᱤ ᱠᱟᱱᱟ ᱠᱚ᱾ ᱱᱩᱠᱩ ᱫᱚ ᱦᱤᱱᱫᱩ ᱫᱚᱠᱚ ᱵᱟᱝ ᱠᱟᱱᱟ, ᱤᱧ ᱦᱚᱧ ᱵᱟᱝ ᱠᱟᱱᱟ, ᱟᱢ ᱦᱚᱸᱢ ᱵᱟᱝ ᱠᱟᱱᱟ᱾ ᱦᱮᱸ, ᱢᱮᱱᱠᱷᱟᱱ ᱥᱟᱹᱨᱤ ᱫᱷᱚᱨᱚᱢ ᱮᱠᱟᱞ, ᱮᱠᱟᱞ, ᱮᱠᱟᱞ᱾ ᱟᱫᱚ ᱛᱚ ᱱᱚᱣᱟ ᱤᱥᱩ, ᱱᱚᱣᱟ ᱞᱟᱹᱜᱤᱫ ᱜᱮ ᱜᱟᱞᱢᱟᱨᱟᱣ ᱞᱟᱹᱜᱤᱫ 31 ᱢᱟᱨᱪ ᱨᱮ ᱤᱧ ᱡᱷᱟᱲᱜᱨᱟᱢ ᱨᱤᱧ ᱢᱤᱫᱴᱮᱱ ᱜᱳᱥᱴᱤ, ᱢᱤᱫᱴᱮᱱ ᱫᱩᱯᱩᱲᱩᱵ ᱯᱚᱨᱟᱢᱚᱨᱥᱚ ᱞᱟᱹᱜᱤᱫ ᱤᱧ ᱪᱟᱞᱟᱜ ᱠᱟᱱᱟ᱾ ᱟᱫᱚ ᱟᱢ ᱦᱚᱸ ᱡᱟᱹᱱᱤᱡ ᱮᱢ ᱵᱟᱲᱟᱭ ᱛᱟᱵᱚᱱ ᱜᱮᱭᱟ, United Forum of All Adivasi Organization, ᱱᱚᱣᱟᱢ ᱟᱸᱡᱚᱢ ᱟᱠᱟᱫ ᱛᱟᱵᱚᱱᱟ? ᱦᱮᱸ, ᱤᱭᱩᱴᱤᱭᱩᱵ ᱠᱚᱨᱮ, ᱥᱳᱥᱟᱞ ᱢᱤᱰᱤᱭᱟ ᱠᱚᱨᱮᱧ ᱧᱮᱞ ᱵᱟᱲᱟ ᱟᱠᱟᱫᱟ᱾ ᱧᱮᱞ ᱟᱠᱟᱫᱟ᱾ ᱱᱩᱠᱩ ᱠᱤᱱᱛᱩ ᱠᱚ ᱫᱟᱹᱵᱤᱭᱮᱫᱼᱟ, ᱱᱩᱠᱩ ᱠᱚ ᱫᱟᱹᱵᱤᱭᱮᱫᱟ, ᱱᱚᱰᱮᱱ ᱠᱚ ᱯᱚᱥᱪᱤᱢ ᱵᱟᱝᱞᱟ ᱨᱮᱱ ᱟᱹᱫᱤᱵᱟᱹᱥᱤ ᱠᱚ, ᱡᱟᱦᱟᱸᱭ 40ᱴᱤ ᱡᱟᱹᱛᱤ ᱜᱳᱥᱴᱤ ᱨᱮᱱ ᱦᱚᱲ ᱢᱮᱱᱟᱜ ᱠᱚᱣᱟ, ᱟᱹᱫᱤᱵᱟᱹᱥᱤ ᱡᱟᱹᱛᱤ ᱜᱳᱥᱴᱤ ᱨᱮᱱ, ᱱᱩᱠᱩ ᱠᱚ ᱢᱟᱦᱟᱛᱚ ᱠᱚ ᱟᱹᱫᱤᱵᱟᱹᱥᱤ ᱞᱮᱱᱠᱷᱟᱱ ᱪᱮᱫ ᱟᱵᱚᱣᱟᱜ ᱟᱭᱢᱟ ᱠᱤᱪᱷᱩ ᱟᱨᱚ ᱠᱚ ᱨᱮᱡ ᱵᱚᱱᱟ, ᱟᱨ ᱚᱱᱟ ᱡᱟᱭᱜᱟ ᱠᱷᱚᱱᱟᱜ ᱟᱢᱮᱢ ᱜᱚᱲᱚ ᱟᱠᱚ ᱠᱟᱱᱟ, ᱱᱚᱝᱠᱟᱱᱟᱜ ᱠᱟᱛᱷᱟ ᱦᱚᱸ ᱨᱟᱠᱟᱵ ᱦᱤᱡᱩᱜ ᱠᱟᱱᱟ᱾ ᱪᱮᱫ ᱮᱢ ᱢᱮᱱᱟ? ᱱᱚᱣᱟ ᱠᱩᱠᱞᱤ ᱨᱮᱭᱟᱜ ᱢᱤᱫᱴᱟᱝ ᱠᱚᱥᱪᱮᱱ, ᱵᱷᱟᱨᱚᱛ ᱨᱮᱭᱟᱜ ᱥᱚᱝᱵᱤᱫᱷᱟᱱ ᱨᱮ ST, SC, OBC reservation policy ᱨᱮ ᱥᱤᱞᱤᱝ ᱛᱟᱦᱮᱸ ᱠᱟᱱᱟ 50%, not more than 50%᱾ Narendra Modi ᱱᱚᱜᱼᱚᱭ ᱡᱮ ᱠᱤᱪᱷᱩ ᱢᱤᱫ ᱥᱮᱨᱢᱟ ᱞᱟᱦᱟ ᱮᱱᱟ, ᱢᱤᱫ ᱥᱮᱨᱢᱟ ᱟᱹᱣᱨᱤ ᱦᱩᱭᱩᱜᱼᱟ ᱯᱟᱞᱮᱱᱚᱜ, 10% ᱤᱠᱳᱱᱚᱢᱤᱠ ᱵᱮᱠᱣᱟᱨᱰ ᱠᱞᱟᱥ ᱨᱤᱱ 10% ᱦᱚᱲ ᱠᱚᱫᱚ ᱩᱱᱠᱩ ᱨᱤᱡᱟᱨᱵᱷᱮᱥᱚᱱ ᱮ ᱵᱟᱲᱦᱟᱣ ᱠᱮᱜᱼᱟ᱾ ᱛᱟᱦᱞᱮ 50 ᱯᱞᱟᱥ ᱛᱤᱱᱟᱹᱜ ᱦᱩᱭᱱᱟ? 60 ᱦᱩᱭᱱᱟ ᱥᱮ ᱵᱟᱝᱟ? 60% ᱢᱮᱱᱟᱜᱼᱟ ᱥᱮ ᱵᱟᱝᱟ ᱱᱮᱥᱱᱟᱞ ᱞᱮᱵᱮᱞ ᱨᱮ ᱨᱤᱡᱟᱨᱵᱷᱮᱥᱚᱱ? ᱦᱳᱭ, ᱦᱳᱭ᱾ ST, SC, OBC᱾ ᱦᱳᱭ, ᱦᱳᱭ, ᱦᱳᱭ᱾ ᱯᱞᱟᱥ 10%᱾ ᱛᱟᱦᱞᱮ ᱠᱩᱲᱢᱤ ᱠᱚ STᱜᱼᱟ, ᱟᱵᱚ ᱠᱚ ᱨᱮᱡ ᱵᱚᱱᱟ, ᱱᱚᱣᱟ ᱠᱚᱜᱮ ᱡᱟᱦᱟᱸ ᱠᱚᱱᱯᱷᱤᱭᱩᱡᱚᱱ ᱢᱮᱱᱟᱜᱼᱟ᱾ ᱞᱤᱰᱟᱨᱥᱤᱯ ᱨᱮᱭᱟᱜ ᱠᱟᱹᱢᱤ ᱱᱚᱣᱟ ᱠᱟᱱᱟ ᱡᱮ ᱵᱷᱟᱨᱚᱛ ᱨᱮᱭᱟᱜ ᱥᱚᱝᱵᱤᱫᱷᱟᱱ ᱪᱮᱫ ᱮ ᱞᱟᱹᱭᱮᱜᱼᱟ᱾ ᱡᱟᱦᱟᱸᱭ ᱵᱤᱨᱳᱫᱷ ᱞᱮᱠᱷᱟᱱ ᱩᱱᱠᱩ ᱡᱟᱹᱛᱤ ᱜᱟᱶᱛᱟ ᱵᱟᱠᱚ ᱧᱟᱢᱟ᱾ ᱟᱵᱚᱣᱟᱜ ᱚᱠᱚᱭ ᱵᱤᱨᱳᱫᱷᱮᱜᱼᱟᱭ? ᱥᱟᱹᱨᱤ ᱫᱷᱚᱨᱚᱢ ᱠᱳᱰ ᱵᱟᱝ ᱧᱟᱢᱚᱜ ᱠᱟᱱᱟ, ᱚᱠᱚᱭ ᱵᱤᱨᱳᱫᱷᱮᱜᱼᱟᱭ? ᱯᱚᱥᱪᱤᱢ ᱵᱚᱝᱜᱚᱞ ᱨᱮ ᱯᱷᱤᱯᱛᱷ ᱥᱤᱰᱩᱞ, ᱥᱤᱠᱥᱛᱷ ᱥᱤᱰᱩᱞ ᱵᱟᱹᱱᱩᱜᱼᱟ, ᱴᱨᱟᱭᱵᱮᱞ ᱮᱨᱤᱭᱟ᱾ ᱟᱡᱟᱫᱤ ᱨᱮᱭᱟᱜ 75 ᱤᱭᱟᱨᱥ ᱦᱩᱭᱱᱟ, ᱚᱠᱚᱭ ᱵᱤᱨᱳᱫᱷᱮᱜᱼᱟᱭ? ᱚᱠᱚᱭᱟᱜ ᱵᱤᱨᱳᱫᱷ ᱛᱮ, ᱚᱠᱚᱭᱟᱜ ᱥᱚᱢᱚᱨᱛᱷᱚᱱ ᱛᱮ? ᱚᱱᱟ ᱫᱚ ᱵᱟᱝ ᱦᱩᱭ ᱫᱟᱲᱮᱭᱟᱜᱼᱟ ᱥᱚᱝᱵᱤᱫᱷᱟᱱ ᱨᱮᱭᱟᱜ ᱵᱤᱫᱷᱤ ᱵᱤᱫᱷᱟᱱ ᱨᱮ᱾ ᱡᱩᱫᱤ ᱟᱢᱟᱜ ᱥᱚᱝᱵᱤᱫᱷᱟᱱ ᱨᱮ ᱢᱮᱱᱟᱜᱼᱟ, ST ᱫᱟᱲᱮᱭᱟᱜ ᱟᱢ, SC ᱫᱟᱲᱮᱭᱟᱜ ᱟᱢ, OBC ᱫᱟᱲᱮᱭᱟᱜ ᱟᱢ, ᱨᱤᱡᱟᱨᱵᱷᱮᱥᱚᱱ ᱮᱢ ᱧᱟᱢ ᱫᱟᱲᱮᱭᱟᱜᱼᱟ, ᱯᱷᱟᱱᱰᱟᱢᱮᱱᱴᱟᱞ ᱨᱟᱭᱤᱴ ᱮᱢ ᱧᱟᱢ ᱫᱟᱲᱮᱭᱟᱜᱼᱟ᱾ ᱱᱚᱣᱟ ᱠᱚᱱᱯᱷᱤᱭᱩᱡᱚᱱ ᱪᱮᱫ ᱠᱟᱱᱟ? ᱚᱱᱟ ᱞᱟᱹᱜᱤᱫ ᱜᱮ ᱛᱚ ᱤᱧ ᱢᱟ 31 ᱢᱟᱨᱪ ᱨᱤᱧ ᱪᱟᱞᱟᱜ ᱠᱟᱱᱟ, ᱜᱟᱯᱟᱞᱢᱟᱨᱟᱣ ᱟᱹᱧ ᱡᱚᱛᱚ ᱥᱟᱞᱟᱜ᱾ ᱤᱧ ᱩᱱᱠᱩ ᱥᱟᱶ ᱤᱧ ᱜᱟᱞᱢᱟᱨᱟᱣᱟ᱾ ᱤᱧᱟᱹᱜ ᱩᱫᱽᱫᱮᱥᱥᱚ ᱨᱟᱡᱽᱱᱤᱛᱤ ᱫᱚ ᱵᱟᱝ ᱠᱟᱱᱟ᱾ ᱤᱧᱟᱹᱜ ᱩᱫᱽᱫᱮᱥᱥᱚ ᱟᱹᱫᱤᱵᱟᱹᱥᱤ, ᱢᱩᱞᱵᱟᱥᱤ, ᱢᱟᱹᱡᱷᱤ ᱢᱟᱦᱟᱛᱚ ᱛᱟᱯᱟᱢ ᱦᱚᱪᱚ ᱨᱮᱭᱟᱜ ᱫᱚ ᱵᱟᱝ ᱠᱟᱱᱟ᱾ ᱤᱧᱟᱹᱜ ᱩᱫᱽᱫᱮᱥᱥᱚ ᱫᱚ ᱡᱮ ᱥᱟᱹᱨᱤ ᱫᱷᱚᱨᱚᱢ ᱠᱳᱰ ᱪᱮᱫᱟᱜ ᱵᱟᱝ ᱧᱟᱢᱚᱜ ᱠᱟᱱᱟ? ᱤᱧᱟᱹᱜ ᱩᱫᱽᱫᱮᱥᱥᱚ ᱫᱚ ᱯᱚᱥᱪᱤᱢ ᱵᱚᱝᱜᱚ ᱨᱟᱡᱽᱡᱚ ᱚᱱᱛᱚᱨᱜᱚᱛᱚ ᱯᱷᱤᱯᱛᱷ ᱥᱤᱰᱩᱞ ᱪᱮᱫᱟᱜ ᱵᱟᱹᱱᱩᱜᱼᱟ? ᱚᱱᱟ ᱦᱚᱸ ᱛᱚ ᱤᱧᱟᱹᱜ ᱠᱩᱠᱞᱤ ᱫᱚ ᱛᱮᱦᱮᱧ ᱢᱟᱱᱮ ᱟᱹᱫᱤᱵᱟᱹᱥᱤ ᱨᱟᱥᱴᱨᱚᱯᱚᱛᱤ ᱵᱮᱱᱟᱣ ᱮᱱᱟᱭ ᱫᱨᱚᱯᱚᱫᱤ ᱢᱩᱨᱢᱩ, ᱮᱱ ᱛᱩᱞᱩᱡ ᱛᱮᱦᱮᱧ ᱟᱹᱫᱤᱵᱟᱹᱥᱤ ᱪᱮᱫᱟᱜ ᱵᱟᱠᱚ ᱠᱚᱭ ᱠᱟᱱᱟ? ᱛᱚ ᱱᱚᱣᱟ ᱱᱟᱱᱟᱱ ᱯᱨᱚᱠᱟᱨᱟᱜ ᱮᱴᱠᱮᱴᱚᱬᱮ ᱢᱮᱱᱟᱜᱼᱟ, ᱠᱩᱞᱤ ᱠᱩᱯᱩᱞᱤ ᱢᱮᱱᱟᱜᱼᱟ᱾ ᱤᱧ ᱫᱚ ᱵᱷᱳᱴ ᱠᱚᱠᱚᱭ ᱦᱚᱲ ᱫᱚᱧ ᱵᱟᱝ ᱠᱟᱱᱟ ᱡᱮ ᱵᱟᱝᱜᱟᱞ ᱨᱮ ᱵᱷᱳᱴ ᱤᱧ ᱠᱚᱭᱟ, ᱚᱱᱟᱜᱮ ᱜᱚᱢᱠᱮ, ᱡᱟᱜᱮ, ᱚᱱᱮ ᱡᱟ 40ᱴᱤ ᱟᱹᱫᱤᱵᱟᱹᱥᱤ ᱚᱱᱟᱜᱮ, ᱤᱭᱩᱱᱟᱭᱴᱮᱰ ᱯᱷᱳᱨᱟᱢ, ᱤᱧ ᱩᱱᱠᱩ ᱥᱟᱞᱟᱜ ᱤᱧ ᱜᱟᱞᱢᱟᱨᱟᱣ, ᱩᱱᱠᱩ ᱥᱟᱞᱟᱜ ᱤᱧ ᱜᱟᱞᱢᱟᱨᱟᱣ ᱱᱚᱣᱟ ᱵᱟᱨᱮ᱾ ᱚᱱᱟᱜᱮ ᱠᱩᱠᱞᱤ ᱫᱚ ᱡᱮ ᱥᱩᱨᱡᱚ ᱥᱤᱝ ᱵᱮᱥᱨᱟ ᱜᱚᱢᱠᱮ ᱡᱷᱟᱲᱠᱷᱚᱸᱰ ᱨᱮ ᱵᱟᱝ ᱛᱤᱸᱜᱩ ᱠᱟᱛᱮ ᱯᱚᱥᱪᱤᱢ ᱵᱟᱝᱞᱟ ᱨᱮ ᱪᱮᱫ ᱦᱚᱛᱮᱡ ᱛᱮᱭ ᱛᱤᱸᱜᱩᱱ ᱠᱟᱱᱟ? ᱚᱸᱰᱮ ᱜᱮ ᱠᱤ ᱥᱤᱴ ᱵᱟᱝ ᱠᱚ ᱮᱢ ᱠᱟᱣᱫᱮᱭᱟ? ᱥᱮ ᱚᱸᱰᱮ ᱤᱧᱟᱹᱜ ᱛᱤᱸᱜᱩ, ᱦᱮᱸ᱾ ᱥᱩᱨᱡᱚ ᱥᱤᱝ ᱵᱮᱥᱨᱟ ᱠᱤᱝᱵᱟ ᱮᱱᱤ ᱯᱟᱨᱥᱚᱱ, ᱡᱟᱦᱟᱸᱭ ᱤᱱᱰᱤᱭᱟᱱ ᱥᱤᱴᱤᱡᱮᱱ ᱠᱟᱱᱟᱭ, ᱵᱷᱟᱨᱚᱛ ᱫᱤᱥᱚᱢ ᱨᱮᱭᱟᱜ ᱥᱤᱴ ᱨᱮ 545 ᱥᱤᱴ ᱢᱮᱱᱟᱜᱼᱟ, 550, ᱢᱟᱱᱮ 3 ᱥᱤᱴ ᱢᱮᱱᱟᱜᱼᱟ᱾ ᱚᱱᱟᱨᱮ ᱨᱤᱡᱟᱨᱵᱷᱮᱥᱚᱱ ᱥᱤᱴ ᱢᱮᱱᱟᱜᱼᱟ ᱟᱹᱫᱤᱵᱟᱹᱥᱤᱭᱟᱜ 47᱾ ᱵᱷᱟᱨᱚᱛ ᱫᱤᱥᱚᱢ ᱨᱮ ᱮᱡ ᱮ ᱱᱟᱜᱚᱨᱤᱠ ᱡᱟᱦᱟᱸ ᱨᱮᱜᱮ ᱛᱤᱸᱜᱩ ᱫᱟᱲᱮᱭᱟᱜᱼᱟᱭ, not only Bengal, Assam ᱨᱮ ᱛᱤᱸᱜᱩ ᱫᱟᱲᱮᱭᱟᱜᱼᱟᱭ᱾ ᱟᱨ ᱤᱧ ᱥᱩᱨᱡᱚ ᱥᱤᱝ ᱵᱮᱥᱨᱟ ᱮᱠᱞᱟ ᱫᱚ ᱵᱟᱝᱟ, ᱡᱟᱦᱟᱸᱭ ᱜᱮ ᱛᱤᱸᱜᱩ ᱫᱟᱲᱮᱭᱟᱜᱼᱟᱭ᱾ ᱡᱮᱱᱟᱨᱮᱞ ᱥᱤᱴ ᱢᱮᱱᱟᱜᱼᱟ ᱟᱞᱟᱜᱽ, ᱮᱠᱟᱞ, ᱮᱠᱟᱞ᱾ ᱮᱥᱴᱤ ᱨᱮᱭᱟᱜ ᱨᱤᱡᱟᱨᱵᱷ ᱥᱤᱴ᱾ ᱮᱠᱟᱞ, ᱛᱚ ᱥᱩᱨᱡᱚ ᱥᱤᱝ ᱵᱮᱥᱨᱟ ᱫᱚ ᱡᱮᱱᱟᱨᱮᱞ ᱫᱚᱭ ᱵᱟᱝ ᱠᱟᱱ ᱫᱚ᱾ ᱥᱩᱨᱡᱚ ᱥᱤᱝ ᱵᱮᱥᱨᱟ ᱡᱮᱱᱟᱨᱮᱞ ᱫᱚᱭ ᱵᱟᱝ ᱠᱟᱱᱟ, ᱥᱩᱨᱡᱚ ᱥᱤᱝ ᱵᱮᱥᱨᱟ ᱥᱤᱰᱩᱞ ᱠᱟᱥᱴ ᱫᱚᱭ ᱵᱟᱝ ᱠᱟᱱᱟ, ᱥᱩᱨᱡᱚ ᱥᱤᱝ ᱵᱮᱥᱨᱟ ᱫᱚ ᱥᱤᱰᱩᱞ ᱴᱨᱟᱭᱤᱵ ᱠᱟᱱᱟ᱾ ᱚᱛᱚᱭᱮᱵ ᱡᱟᱦᱟᱸ ᱨᱮᱜᱮ ᱛᱤᱸᱜᱩᱱᱟᱭ ᱟᱨ ᱠᱚ ᱛᱤᱸᱜᱩᱭᱮᱭᱟ ᱦᱚᱲᱟᱜ ᱯᱨᱚᱥᱛᱟᱵ ᱛᱮ, ᱩᱱᱤ ᱫᱚ ᱡᱮᱱᱟᱨᱮᱞ ᱠᱷᱚᱱ ᱫᱚ ᱪᱮᱫᱟᱜ ᱮ ᱛᱤᱸᱜᱩᱱᱟ? ᱤᱧ ᱫᱚ ᱡᱮᱱᱟᱨᱮᱞ ᱫᱚᱧ ᱵᱟᱝ ᱠᱟᱱᱟ, ᱤᱧ ᱫᱚ ᱴᱨᱟᱭᱵᱮᱞ ᱠᱟᱹᱱᱟᱹᱧ, ᱮᱥᱴᱤ ᱠᱟᱹᱱᱟᱹᱧ, ᱮᱥᱴᱤ ᱨᱤᱡᱟᱨᱵᱷ ᱥᱤᱴ ᱠᱷᱚᱱ ᱜᱮ ᱡᱟᱦᱟᱸᱭ ᱠᱚ ᱯᱨᱚᱥᱛᱟᱵ ᱠᱟᱹᱱᱟᱹᱧ ᱛᱤᱸᱜᱩ ᱫᱟᱲᱮᱭᱟᱜᱼᱟ᱾ ᱟᱨ ᱱᱤᱛᱚᱝ ᱫᱚ ᱟᱹᱣᱨᱤ ᱯᱷᱟᱭᱱᱮᱞᱚᱜᱼᱟ᱾ ᱤᱧ ᱞᱟᱦᱟ ᱨᱮᱜᱤᱧ ᱞᱟᱹᱭ ᱠᱮᱜᱼᱟ, ᱱᱚᱣᱟ ᱯᱨᱚᱥᱛᱟᱵ ᱮᱦᱚᱵ ᱨᱮ ᱦᱮᱡ ᱟᱠᱟᱱᱟ ᱚᱡᱤᱛ ᱯᱨᱚᱥᱟᱫᱽ ᱢᱟᱦᱟᱛᱚ ᱠᱚᱣᱟᱜ ᱜᱨᱩᱯ ᱛᱮ, ᱥᱟᱶᱛᱮ ᱟᱹᱫᱤᱵᱟᱹᱥᱤ ᱯᱨᱚᱛᱤᱱᱤᱫᱷᱤ ᱠᱚᱦᱚᱸ ᱱᱚᱣᱟ ᱠᱚ ᱯᱨᱚᱥᱛᱟᱵ ᱟᱠᱟᱫᱟ ᱡᱮ ᱵᱟᱝᱢᱟ ᱡᱷᱟᱲᱜᱨᱟᱢ ᱠᱷᱚᱱ ᱵᱚᱱ ᱛᱤᱸᱜᱩᱭᱮᱭᱟ᱾ ᱛᱚᱵᱮ ᱵᱟᱝᱟ ᱫᱚ ᱵᱟᱹᱧ ᱢᱮᱱ ᱟᱠᱟᱫᱟ᱾ ᱦᱮᱸ, ᱟᱯᱮᱭᱟᱜ ᱯᱨᱚᱥᱛᱟᱵ, ᱤᱧ ᱛᱤᱸᱜᱩᱱᱟᱹᱧ, ᱪᱮᱫ ᱥᱚᱨᱛᱚ ᱢᱮᱱᱟᱜᱼᱟ, ᱤᱧ ᱛᱤᱸᱜᱩᱱᱟᱹᱧ, ᱪᱮᱫ ᱰᱤᱢᱟᱱᱰ ᱯᱟᱵᱽᱞᱤᱠᱟᱜ ᱢᱮᱱᱟᱜᱼᱟ, ᱤᱧ ᱛᱤᱸᱜᱩᱱᱟᱹᱧ, ᱫᱟᱲᱮᱭᱟᱜ ᱟᱹᱧ, ᱦᱟᱨᱟᱜ ᱟᱹᱧ, ᱟᱞᱟᱜᱽ ᱠᱟᱛᱷᱟ᱾ ᱢᱮᱱᱠᱷᱟᱱ ᱯᱚᱥᱪᱤᱢ ᱵᱚᱝᱜᱚ ᱨᱮᱭᱟᱜ ᱢᱩᱞᱚᱛᱚ ᱪᱮᱫ ᱥᱚᱢᱚᱥᱥᱟ ᱠᱟᱱᱟ? ᱪᱮᱫᱟᱜ ᱤᱧ ᱛᱤᱸᱜᱩ ᱞᱟᱹᱠᱛᱤ ᱠᱟᱱᱟ? ᱪᱮᱫᱟᱜ ᱯᱮ ᱛᱤᱸᱜᱩᱭᱤᱧ ᱠᱟᱱᱟ? ᱪᱮᱫᱟᱜ ᱯᱮ ᱯᱨᱚᱥᱛᱟᱵᱤᱛᱚᱧ ᱠᱟᱱᱟ? ᱮᱠᱟᱞ, ᱱᱚᱣᱟ ᱜᱟᱞᱢᱟᱨᱟᱣ ᱦᱩᱭᱩᱜᱼᱟ, ᱛᱚᱵᱮ ᱮᱱᱟᱝ ᱜᱮᱛᱚ ᱯᱷᱟᱭᱱᱮᱞᱚᱜᱼᱟ᱾ ᱮᱠᱟᱞ᱾ ᱚᱱᱟᱨᱮ, ᱚᱱᱟ ᱵᱷᱤᱰᱤᱭᱳ ᱛᱟᱞᱟᱛᱮ ᱥᱩᱨᱡᱚ ᱥᱤᱝ ᱵᱮᱥᱨᱟ ᱜᱚᱢᱠᱮ ᱢᱤᱫᱴᱮᱱ ᱵᱟᱨᱛᱟᱭ ᱮᱢ ᱟᱠᱟᱫᱟ ᱡᱮ ᱤᱧ ᱫᱟᱲᱮ ᱞᱮᱱᱠᱷᱟᱱ, ᱤᱧ ᱱᱚᱰᱮ ᱠᱷᱚᱱᱤᱧ ᱡᱤᱛᱠᱟᱹᱨ ᱠᱟᱛᱮ ᱤᱧ ᱥᱮᱱ ᱞᱮᱱᱠᱷᱟᱱ, ᱢᱟᱦᱟᱛᱚ ᱠᱚ ᱮᱥᱴᱤ ᱠᱚ ᱞᱟᱹᱜᱤᱫ ᱤᱧ ᱞᱟᱹᱲᱦᱟᱹᱭᱟ᱾ ᱠᱩᱠᱞᱤ ᱨᱮᱭᱟᱜ ᱡᱚᱵᱟᱵ ᱫᱚ ᱱᱚᱣᱟ ᱠᱟᱱᱟ ᱡᱮ ᱡᱟᱦᱟᱸᱭ ᱱᱚᱣᱟ ᱨᱮ ᱠᱚᱱᱯᱷᱤᱭᱩᱡᱚᱱ ᱢᱮᱱᱟᱜᱼᱟ, ᱵᱷᱟᱨᱚᱛ ᱨᱮᱭᱟᱜ ᱥᱚᱝᱵᱤᱫᱷᱟᱱ ᱟᱨᱴᱤᱠᱮᱞ 340 OBC backward ᱞᱟᱹᱜᱤᱫ ᱛᱮ ᱯᱨᱚᱵᱷᱤᱡᱚᱱ ᱢᱮᱱᱟᱜᱼᱟ᱾ ᱵᱷᱟᱨᱚᱛ ᱨᱮᱭᱟᱜ ᱥᱚᱝᱵᱤᱫᱷᱟᱱ ᱟᱨᱴᱤᱠᱮᱞ 341 ᱥᱤᱰᱩᱞ ᱠᱟᱥᱴ SC ᱨᱮᱭᱟᱜ ᱯᱨᱚᱵᱷᱤᱡᱚᱱ ᱢᱮᱱᱟᱜᱼᱟ᱾ ᱵᱷᱟᱨᱚᱛ ᱨᱮᱭᱟᱜ ᱟᱨᱴᱤᱠᱮᱞ ᱥᱚᱝᱵᱤᱫᱷᱟᱱ ᱨᱮ 342 ᱥᱤᱰᱩᱞ ᱴᱨᱟᱭᱤᱵ ST ᱠᱚᱣᱟᱜ ᱢᱮᱱᱟᱜᱼᱟ᱾ ᱢᱟᱲᱟᱝ ᱡᱟᱦᱟᱸᱭ ᱠᱩᱠᱞᱤ ᱠᱚ ᱫᱚᱦᱚᱭᱟ, ᱵᱤᱫᱷᱤ ᱵᱤᱫᱷᱟᱱ ᱯᱚᱲᱦᱟᱣ ᱫᱚᱨᱠᱟᱨ, ᱵᱟᱲᱟᱭ ᱫᱚᱨᱠᱟᱨ᱾ ᱮᱱᱤ ᱯᱟᱨᱥᱚᱱ ᱡᱟᱦᱟᱸᱭ ST, SC, OBC ᱨᱟᱭ, ᱚᱱᱟ ᱫᱚ ᱥᱚᱝᱵᱤᱫᱷᱟᱱ ᱨᱮᱭᱟᱜ ᱵᱤᱫᱷᱤ ᱵᱤᱫᱷᱟᱱ ᱛᱮ ᱢᱮᱱᱟᱜᱼᱟ᱾ ᱥᱩᱨᱡᱚ ᱥᱤᱝ ᱵᱮᱥᱨᱟ ᱠᱚᱥᱪᱮᱱ ᱞᱮᱠᱷᱟᱱᱮ ᱟᱨ ᱥᱚᱢᱚᱨᱛᱷᱚᱱ ᱞᱮᱠᱷᱟᱱᱮ ᱚᱠᱚᱭ ST, SC, OBC ᱵᱟᱭ ᱵᱮᱱᱟᱣ ᱫᱟᱲᱮᱭᱟᱜᱼᱟ, ᱵᱟᱭ ᱵᱮᱱᱟᱣ ᱫᱟᱲᱮᱭᱟᱜᱼᱟ᱾ ᱮᱠᱟᱞ, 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 ᱮᱠᱟᱞ᱾ ᱟᱨ ᱢᱳᱣᱞᱤᱠ ᱚᱫᱷᱤᱠᱟᱨ ᱢᱮᱱᱟᱜᱼᱟ᱾ ᱫᱟᱲᱮᱭᱟᱜ ᱜᱮᱭᱟ ᱠᱚ, ᱚᱱᱟ ᱵᱚᱱ ᱵᱟᱲᱟᱭ ᱜᱮᱭᱟ᱾ ᱡᱟᱦᱟᱸᱭ ᱜᱮ ᱱᱤᱛ ᱟᱨᱦᱚᱸ ᱱᱟᱣᱟ ᱥᱟᱛᱴᱤ ᱡᱟᱹᱛᱤ ᱠᱚ ᱥᱤᱰᱩᱞ ᱴᱨᱟᱭᱤᱵ ᱞᱤᱥᱴ ᱨᱮᱠᱚ ᱦᱮᱡ ᱮᱱᱟ, ᱱᱚᱣᱟ ᱦᱚᱸ ᱵᱟᱲᱟᱭ ᱜᱮ ᱢᱮᱱᱟᱜᱼᱟ᱾ ᱠᱩᱲᱢᱤ ᱢᱟᱦᱟᱛᱚ ᱠᱚ ᱟᱵᱚᱣᱟᱜ ᱟᱹᱫᱤᱵᱟᱹᱥᱤ ᱠᱚᱣᱟᱜ ᱡᱟᱦᱟᱸ ᱤᱛᱤᱦᱟᱥ ᱢᱮᱱᱟᱜᱼᱟ, ᱱᱚᱣᱟ ᱠᱚ ᱵᱤᱠᱨᱤᱛᱤᱭᱮᱫᱟ᱾ ᱚᱱᱟ ᱫᱚ ᱠᱟᱞᱯᱚᱱᱤᱠ ᱪᱚᱨᱤᱛᱨᱚ ᱡᱮᱢᱚᱱ ᱪᱟᱱᱠᱩ ᱢᱟᱦᱟᱛᱚ ᱠᱚ ᱛᱮᱭᱟᱨᱮ ᱠᱟᱱᱟ᱾ ᱱᱚᱣᱟ ᱵᱟᱠᱷᱨᱟ ᱪᱮᱫ ᱮᱢ ᱢᱮᱱᱟ? ᱟᱢ ᱠᱤ ᱡᱟᱦᱟᱸ ᱨᱮᱢ ᱟᱸᱡᱚᱢ ᱟᱠᱟᱫᱟ ᱥᱮᱢ ᱯᱟᱲᱦᱟᱣ ᱟᱠᱟᱫ ᱛᱟᱵᱚᱱᱟ ᱡᱮ ᱥᱟᱶᱛᱟᱞ ᱵᱤᱫᱽᱨᱳᱦᱚ ᱨᱮᱱ ᱱᱮᱛᱟ ᱪᱟᱱᱠᱩ ᱢᱟᱦᱟᱛᱚᱭ ᱛᱟᱦᱮᱸ ᱠᱟᱱᱟ? ᱚᱱᱟᱨᱮ ᱥᱚᱝᱵᱤᱫᱷᱟᱱ ᱨᱮ ᱚᱠᱚᱭ ᱚᱞᱮᱜᱼᱟᱭ ᱠᱤᱛᱟᱹᱵ, ᱥᱚᱝᱵᱤᱫᱷᱟᱱ ᱨᱮᱭᱟᱜ ᱪᱮᱫ ᱛᱚᱛᱛᱷᱚ ᱠᱟᱱᱟ, ᱚᱱᱟ ᱰᱤᱵᱮᱴ ᱢᱟ ᱚᱱᱟ ᱟᱞᱟᱫᱟ ᱢᱮᱴᱟᱨ ᱠᱟᱱᱟ᱾ ᱱᱚᱣᱟ ᱫᱚ ᱤᱞᱮᱠᱥᱚᱱ ᱢᱟᱢᱞᱮ ᱨᱮᱫᱚ ᱱᱚᱣᱟ ᱢᱩᱫᱽᱫᱟ ᱫᱚ ᱵᱟᱝ ᱠᱟᱱᱟ, ᱱᱚᱣᱟ ᱤᱥᱩ ᱫᱚ ᱵᱟᱝ ᱨᱟᱠᱟᱵ ᱫᱚᱨᱠᱟᱨ ᱠᱟᱱᱟ᱾ ᱥᱳᱥᱟᱞ ᱢᱮᱴᱟᱨ ᱠᱟᱱᱟ, ᱥᱳᱥᱟᱞ ᱢᱮᱴᱟᱨ ᱠᱟᱱᱟ, ᱤᱞᱮᱠᱥᱚᱱ ᱮᱡᱮᱱᱰᱟ ᱫᱚ ᱵᱟᱝ ᱠᱟᱱᱟ᱾ ᱚᱠᱚᱭ ᱢᱟᱦᱟᱛᱚ ᱠᱟᱱᱟᱭ, ᱚᱠᱚᱭ ᱠᱩᱲᱢᱤ ᱠᱟᱱᱟᱭ, ᱚᱠᱚᱭ ᱥᱟᱱᱛᱟᱲ, ᱞᱟᱲᱠᱟ, ᱢᱟᱦᱞᱮ, ᱢᱩᱰᱟᱹ, ST, OBC, ᱱᱚᱣᱟ ᱛᱟᱢᱟᱢ ᱱᱚᱣᱟ ᱫᱚ ᱠᱚᱱᱥᱴᱤᱴᱤᱭᱩᱥᱚᱱᱟᱞ ᱰᱤᱵᱮᱴ ᱠᱟᱱᱟ᱾ ᱡᱩᱫᱤ ᱡᱟᱦᱟᱸᱭ ᱱᱚᱝᱠᱟᱭ ᱢᱮᱱᱟ, ᱛᱟᱦᱞᱮ ᱚᱱᱟ ᱫᱚ ᱢᱟᱢᱞᱟ ᱟᱫᱟᱞᱚᱛ ᱪᱟᱞᱟᱣ ᱫᱚᱨᱠᱟᱨ ᱠᱟᱱᱟ, ᱦᱟᱭᱠᱳᱨᱴ ᱪᱟᱞᱟᱣ ᱫᱚᱨᱠᱟᱨ, ᱥᱩᱯᱨᱤᱢ ᱠᱳᱨᱴ ᱪᱮᱞᱮᱧᱡᱽ ᱫᱚᱨᱠᱟᱨ ᱠᱟᱱᱟ ᱡᱮ ᱪᱮᱫᱟᱜ ᱟᱢ ᱱᱚᱝᱠᱟᱢ ᱵᱮᱵᱟᱹᱲᱤᱡ ᱮᱫᱟ, ᱱᱟᱜᱟᱢ ᱪᱮᱫᱟᱜ ᱮᱢ ᱵᱟᱹᱲᱤᱡ ᱮᱫᱟᱢ? ᱟᱹᱰᱤᱜᱟᱱ ᱢᱮᱱᱟᱜᱼᱟ ᱦᱚᱨ ᱰᱟᱦᱟᱨ᱾ ᱱᱚᱣᱟ ᱞᱟᱹᱜᱤᱫ ᱛᱟᱯᱟᱢ ᱛᱩᱯᱩᱫ ᱟᱨ ᱱᱚᱣᱟ ᱞᱟᱹᱜᱤᱫ ᱵᱷᱟᱹᱭ ᱵᱷᱟᱹᱭ ᱨᱮ ᱢᱤᱫᱴᱟᱝ ᱟᱵᱚᱣᱟᱜ ᱥᱟᱢᱟᱡᱤᱠ ᱢᱤᱫᱴᱟᱝ ᱥᱳᱥᱟᱞ ᱨᱤᱞᱮᱥᱚᱱ ᱢᱮᱱᱟᱜ ᱛᱟᱵᱚᱱᱟ ᱟᱹᱫᱤᱵᱟᱹᱥᱤ ᱜᱟᱶᱛᱟ ᱨᱮ᱾ ᱢᱤᱫᱴᱟᱝ ᱡᱟᱹᱛᱤ ᱫᱚ ᱢᱤᱫᱴᱟᱝ ᱫᱚ ST ᱫᱚᱭ ᱵᱟᱝ ᱠᱟᱱᱟ᱾ ᱟᱹᱰᱤᱜᱟᱱ ᱛᱮᱦᱮᱧ ᱵᱷᱟᱨᱚᱛ ᱫᱤᱥᱚᱢ ᱨᱮ 900 ᱠᱷᱚᱱ ᱡᱟᱹᱥᱛᱤ ᱴᱨᱟᱭᱵᱟᱞ ᱠᱚᱢᱩᱱᱤᱴᱤ ᱢᱮᱱᱟᱜ ᱠᱚᱣᱟ, ᱜᱚᱴᱟ ᱜᱮ ᱱᱚᱣᱟ ᱚᱵᱚᱥᱛᱷᱟ ᱢᱮᱱᱟᱜᱼᱟ᱾ ᱛᱚ ᱟᱯᱚᱥ ᱨᱮ ᱞᱟᱹᱲᱦᱟᱹᱭ ᱞᱮᱱᱠᱷᱟᱱ ᱠᱷᱟᱹᱛᱤᱨ ᱛᱮᱜᱮ ᱛᱮᱦᱮᱧ ᱵᱟᱝᱜᱟᱞ ᱨᱮ ᱡᱷᱟᱲᱠᱷᱚᱸᱰ ᱵᱟᱝ ᱢᱮᱥᱟ ᱞᱮᱱᱟ᱾ ᱡᱩᱫᱤ ᱮᱠᱚᱛᱟ ᱛᱟᱦᱮᱸ ᱠᱚᱜᱼᱟ ᱵᱟᱝᱜᱟᱞ ᱨᱮ, ᱛᱟᱦᱞᱮ ᱵᱤᱦᱟᱨ ᱠᱷᱚᱱ ᱠᱟᱹᱱᱦᱩᱣᱟᱜ ᱞᱟᱹᱲᱦᱟᱹᱭ ᱨᱮ ᱚᱠᱚᱭ ᱵᱚᱞᱚᱱ ᱠᱟᱱᱟᱭ, ᱚᱠᱚᱭ ᱞᱤᱰᱟᱨᱚᱜ ᱠᱟᱱᱟᱭ, ᱠᱳᱞ ᱵᱤᱫᱽᱨᱳᱦᱚ ᱢᱮᱱᱟᱜᱼᱟ, ᱢᱩᱱᱰᱟ ᱵᱤᱫᱽᱨᱳᱦᱚ ᱢᱮᱱᱟᱜᱼᱟ, ᱵᱷᱩᱢᱤᱡ ᱵᱤᱫᱽᱨᱳᱦᱚ ᱢᱮᱱᱟᱜᱼᱟ, ᱴᱟᱱᱟ ᱵᱷᱚᱜᱚᱛ ᱟᱱᱫᱳᱞᱚᱱ ᱢᱮᱱᱟᱜᱼᱟ, ᱵᱟᱵᱟ ᱛᱤᱞᱠᱟᱹ ᱢᱟᱹᱡᱷᱤ ᱢᱮᱱᱟᱭᱟ, ᱵᱤᱨᱥᱟ ᱢᱩᱱᱰᱟ ᱩᱞᱜᱩᱞᱟᱱ ᱢᱮᱱᱟᱜᱼᱟ, ᱟᱹᱰᱤᱜᱟᱱ ᱡᱤᱱᱤᱥ ᱡᱟᱦᱟᱸ ᱵᱟᱹᱲᱤᱡᱚᱜ ᱠᱟᱱᱟ, ᱵᱤᱠᱨᱤᱛᱤᱜ ᱠᱟᱱᱟ, ᱚᱱᱟ ᱫᱚ ᱵᱩᱫᱽᱫᱷᱤᱡᱤᱵᱤ ᱠᱚ, ᱜᱟᱹᱠᱷᱩᱲᱟᱱ ᱠᱚ, ᱚᱞᱚᱜ ᱟᱹᱠᱤᱞᱟᱱ ᱦᱚᱲ ᱠᱚ ᱥᱟᱨᱟ ᱵᱟᱪᱷᱟ ᱫᱚᱨᱠᱟᱨ ᱠᱟᱱᱟ᱾ ᱥᱟᱹᱨᱤᱭᱟᱜ ᱫᱚ ᱥᱟᱹᱨᱤ, ᱮᱲᱮᱭᱟᱜ ᱫᱚ ᱮᱲᱮ, ᱟᱨ ᱚᱱᱠᱟᱱᱟᱜ ᱵᱷᱨᱚᱢ ᱯᱟᱭᱫᱟ ᱨᱮᱭᱟᱜ ᱫᱚ ᱥᱩᱨᱡᱚ ᱥᱤᱝ ᱵᱮᱥᱨᱟ ᱫᱚ ᱵᱟᱭ ᱥᱟᱯᱳᱨᱴᱟ᱾ ᱟᱢ ᱱᱚᱣᱟᱢ ᱥᱤᱠᱟᱹᱨ ᱮᱫᱟ ᱠᱤ ᱡᱮ ᱪᱟᱱᱠᱩ ᱢᱟᱦᱟᱛ ᱦᱚᱸ ᱢᱤᱫᱴᱮᱱ ᱳᱭᱛᱤᱦᱟᱥᱤᱠ ᱠᱮᱨᱮᱠᱴᱟᱨ ᱮ ᱛᱟᱦᱮᱸ ᱠᱟᱱᱟ? ᱤᱧ ᱫᱚ ᱱᱚᱣᱟ ᱟᱹᱵᱤᱱᱟᱜ ᱤᱱᱴᱟᱨᱵᱷᱤᱭᱩ ᱛᱟᱞᱟᱨᱮ ᱱᱚᱣᱟ ᱥᱟᱯᱷᱟᱭ ᱫᱚ ᱵᱟᱹᱧ ᱮᱢ ᱫᱟᱲᱮᱭᱟᱜᱼᱟ ᱥᱮ᱾ ᱚᱠᱚᱭ ᱚᱞᱮᱜᱼᱟᱭ, ᱚᱠᱚᱭ ᱚᱱᱚᱞᱤᱭᱟᱹ ᱠᱟᱱᱟᱭ, ᱚᱠᱚᱭ ᱱᱟᱜᱟᱢᱤᱭᱟᱹ ᱠᱟᱱᱟᱭ, ᱚᱠᱚᱭ ᱦᱤᱥᱴᱳᱨᱤᱭᱟᱱ ᱠᱟᱱᱟᱭ, ᱚᱠᱟ ᱵᱩᱠ ᱨᱮ, ᱚᱠᱟ ᱵᱚᱦᱤ ᱨᱮ ᱚᱞ ᱟᱠᱟᱱᱟ, ᱚᱱᱟ ᱤᱧ ᱴᱷᱮᱱ ᱠᱚ ᱟᱹᱜᱩᱭ ᱢᱟ, ᱛᱚᱨᱠᱚ ᱵᱤᱛᱚᱨᱠᱚ ᱦᱩᱭᱩᱜᱼᱟ, ᱛᱚᱵᱮ ᱱᱚᱣᱟ ᱨᱮᱭᱟᱜ ᱫᱚ ᱩᱛᱛᱚᱨ ᱧᱟᱢ ᱫᱟᱲᱮᱭᱟᱜᱼᱟ᱾ ᱟᱪᱪᱷᱟ, ᱟᱹᱰᱤ ᱟᱹᱰᱤ ᱱᱚᱣᱟ ᱢᱚᱪᱟ ᱠᱟᱛᱷᱟ ᱠᱩᱞᱤ ᱠᱩᱯᱩᱞᱤ ᱛᱮᱫᱚ ᱵᱟᱝ ᱦᱩᱭ ᱫᱟᱲᱮᱭᱟᱜᱼᱟ᱾ ᱰᱚᱠᱩᱢᱮᱱᱴᱟᱨᱤ ᱯᱨᱩᱯᱷ ᱪᱮᱫ ᱠᱟᱱᱟ? ᱴᱷᱤᱠ᱾ ᱰᱚᱠᱩᱢᱮᱱᱴᱟᱨᱤ ᱯᱨᱩᱯᱷ ᱪᱮᱫ ᱠᱟᱱᱟ? ᱦᱤᱥᱴᱳᱨᱤᱠᱟᱞ ᱯᱨᱚᱢᱟᱱ ᱪᱮᱫ ᱢᱮᱱᱟᱜᱼᱟ? ᱚᱱᱟᱧ ᱧᱮᱞᱟ, ᱚᱱᱟ ᱨᱮᱭᱟᱜ ᱟᱨᱜᱩᱢᱮᱱᱴ ᱫᱚᱨᱠᱟᱨ ᱠᱟᱱᱟ᱾ ᱢᱚᱪᱟ ᱠᱟᱛᱷᱟ ᱛᱮ ᱤᱧ ᱚᱱᱟᱧ ᱥᱚᱢᱚᱨᱛᱷᱚᱱ ᱜᱚᱫᱟ, ᱢᱚᱪᱟ ᱠᱟᱛᱷᱟ ᱛᱮ ᱠᱩᱞᱤ ᱠᱩᱯᱩᱞᱤ ᱛᱮ ᱤᱧ ᱚᱱᱟᱧ ᱵᱤᱨᱳᱫᱷ ᱜᱚᱫᱟ, ᱚᱱᱟ ᱫᱚ ᱛᱚᱛᱛᱷᱚᱦᱤᱱ ᱠᱟᱱᱟ, ᱚᱱᱟ ᱫᱚ ᱛᱚᱛᱛᱷᱚᱦᱤᱱ, ᱛᱚᱨᱠᱚᱦᱤᱱ᱾ ᱤᱧ ᱢᱤᱫᱴᱟᱝ ᱜᱟᱹᱠᱷᱩᱲᱟᱱᱤᱧ ᱞᱟᱹᱭᱚᱜᱼᱟ ᱚᱱᱟᱛᱮ, ᱡᱮ ᱤᱧ ᱫᱚ ᱡᱚᱛᱚᱣᱟᱜ ᱤᱛᱤᱦᱟᱥ ᱤᱧ ᱵᱟᱲᱟᱭᱟ, ᱢᱮᱱᱠᱷᱟᱱ ᱠᱩᱞᱤ ᱠᱩᱯᱩᱞᱤ ᱛᱮ ᱱᱚᱣᱟ ᱨᱮᱭᱟᱜ ᱥᱚᱢᱟᱫᱷᱟᱱ ᱫᱚ ᱵᱟᱝ ᱠᱟᱱᱟ᱾ ᱚᱱᱟ ᱨᱮᱭᱟᱜ ᱫᱩᱲᱩᱵ ᱟᱵᱚ, ᱜᱟᱞᱢᱟᱨᱟᱣ ᱟᱵᱚ, ᱦᱮᱸ, ᱯᱚᱠᱥ ᱵᱤᱯᱚᱠᱥ ᱢᱮᱱᱟᱜᱼᱟ᱾ ᱛᱟᱨ ᱢᱟᱱᱮ ᱢᱮᱱ ᱜᱟᱱᱚᱜᱼᱟ ᱡᱮ ᱚᱱᱟ ᱤᱛᱤᱦᱟᱥ ᱨᱮᱫᱚ ᱪᱟᱱᱠᱩ ᱢᱟᱦᱟᱛᱚᱣᱟᱜ ᱫᱚ ᱧᱩᱛᱩᱢ ᱫᱚ ᱵᱟᱹᱱᱩᱜᱼᱟ᱾ ᱩᱱᱤ ᱫᱚ ᱡᱷᱟᱲᱜᱨᱟᱢ ᱤᱧ ᱫᱚ ᱱᱤᱛ ᱵᱟᱹᱧ ᱞᱟᱹᱭ ᱫᱟᱲᱮᱭᱟᱜᱼᱟ᱾ ᱡᱷᱟᱲᱜᱨᱟᱢ ᱥᱮ ᱤᱧ ᱫᱚ ᱥᱟᱢᱱᱟ ᱥᱟᱢᱱᱤ ᱱᱚᱣᱟ ᱵᱟᱨᱮ ᱛᱮᱧ ᱜᱟᱞᱢᱟᱨᱟᱣᱟ᱾ ᱤᱧ ᱴᱷᱮᱱ ᱠᱤᱛᱟᱹᱵ ᱵᱟᱹᱱᱩᱜᱼᱟ, ᱯᱨᱚᱢᱟᱱ ᱵᱟᱹᱱᱩᱜᱼᱟ, ᱱᱚᱣᱟ ᱠᱟᱛᱷᱟ ᱛᱮ ᱥᱟᱯᱷᱟᱭ ᱵᱟᱹᱧ ᱢᱮᱱ ᱫᱟᱲᱮᱭᱟᱜᱼᱟ᱾ ᱤᱧ ᱴᱷᱮᱱ ᱱᱤᱛ ᱫᱷᱟᱹᱵᱤᱡ ᱥᱤᱫᱩ ᱠᱟᱹᱱᱦᱩ, ᱥᱟᱱᱛᱟᱲ ᱦᱩᱞ, ᱵᱤᱨᱥᱟ ᱢᱩᱱᱰᱟ ᱩᱞᱜᱩᱞᱟᱱ, ᱟᱨ ᱱᱚᱝᱠᱟ ᱵᱟᱵᱟ ᱛᱤᱞᱠᱟᱹ ᱢᱟᱹᱡᱷᱤ ᱞᱟᱹᱲᱦᱟᱹᱭ, ᱡᱟᱦᱟᱸ ᱤᱛᱤᱦᱟᱥ ᱱᱟᱜᱟᱢ ᱢᱮᱱᱟᱜᱼᱟ, ᱥᱤᱯᱟᱦᱤ ᱵᱤᱫᱽᱫᱨᱳᱦ, ᱴᱷᱤᱠ᱾ ᱚᱱᱠᱟᱱᱟᱜ ᱱᱟᱜᱟᱢ ᱠᱤᱛᱟᱹᱵ ᱤᱧᱟᱹᱜ ᱥᱟᱢᱟᱝ ᱨᱮ ᱵᱟᱝ ᱛᱟᱦᱮᱸ ᱠᱟᱛᱮ, ᱛᱚᱨᱠᱚ ᱵᱤᱛᱚᱨᱠᱚ ᱵᱟᱝ ᱦᱩᱭ ᱠᱟᱛᱮ, ᱱᱤᱛᱚᱝ ᱱᱚᱣᱟ ᱨᱮᱭᱟᱜ ᱯᱨᱚᱥᱱᱚ ᱨᱮᱭᱟᱜ ᱡᱚᱵᱟᱵ ᱫᱚ ᱵᱟᱹᱧ ᱮᱢ ᱫᱟᱲᱮᱭᱟᱜᱼᱟ᱾ ᱮᱠᱟᱞ, ᱮᱠᱟᱞ, ᱮᱠᱟᱞ᱾ ᱵᱟᱹᱧ ᱠᱞᱤᱭᱟᱨ ᱫᱟᱲᱮᱭᱟᱜᱼᱟ᱾ ᱦᱮᱸ, ᱮᱠᱟᱞ, ᱮᱠᱟᱞ᱾ ᱟᱪᱪᱷᱟ, ᱡᱷᱟᱲᱜᱨᱟᱢ ᱥᱤᱴ ᱥᱮᱫ ᱞᱟᱝ ᱦᱮᱡ ᱞᱮᱱ ᱜᱮ᱾ ᱡᱷᱟᱲᱜᱨᱟᱢ ᱥᱤᱴ ᱨᱮ ᱥᱮ ᱡᱷᱟᱲᱜᱨᱟᱢ ᱞᱳᱠᱥᱚᱵᱷᱟ ᱠᱮᱱᱫᱨᱚ ᱨᱮ ᱚᱸᱰᱮ ᱟᱹᱫᱤᱵᱟᱹᱥᱤ ᱠᱚ ᱚᱸᱰᱮ 26 ᱠᱷᱚᱱᱟᱜ 28% ᱢᱮᱱᱟᱜ ᱠᱚᱣᱟ᱾ ᱟᱨ ᱚᱸᱰᱮ ᱢᱟᱦᱟᱛᱚ ᱠᱚᱢᱤᱭᱩᱱᱤᱴᱤ ᱢᱮᱱᱟᱜ ᱠᱚᱣᱟ 12 ᱠᱷᱚᱱᱟᱜ 15%, 15% ᱫᱷᱟᱹᱨᱤᱡ ᱢᱮᱱᱟᱜ ᱠᱚᱣᱟ᱾ ᱴᱷᱤᱠ ᱟᱪᱷᱮ᱾ ᱟᱫᱚ ᱚᱱᱟ ᱥᱤᱴ ᱠᱷᱚᱱᱟᱜ ᱡᱩᱫᱤ ᱱᱚᱣᱟ ᱜᱮ ᱢᱟᱱᱟᱣ ᱦᱩᱭᱩᱜᱼᱟ, ᱚᱱᱟ ᱵᱷᱤᱰᱤᱭᱳ ᱨᱮᱱᱟᱜ ᱠᱟᱛᱷᱟ ᱞᱮᱠᱟᱛᱮ ᱡᱟᱦᱟᱸ ᱨᱮᱢ ᱨᱚᱲ ᱟᱠᱟᱫᱟ ᱡᱮ ᱢᱟᱦᱟᱛᱚ ᱠᱚᱣᱟᱜ ᱜᱚᱲᱚ ᱥᱚᱯᱚᱦᱚᱫ ᱛᱮ ᱤᱧ ᱚᱸᱰᱮ ᱠᱷᱚᱱᱟᱜ ᱤᱧ ᱛᱤᱸᱜᱩᱱ ᱠᱟᱱᱟ, ᱛᱟᱦᱞᱮ ᱚᱸᱰᱮ ᱛᱤᱱᱟᱹᱜ ᱜᱟᱱ ᱪᱟᱱᱥ ᱛᱟᱦᱮᱱ ᱠᱟᱱᱟ ᱡᱮ ᱥᱩᱨᱡᱚ ᱥᱤᱝ ᱵᱮᱥᱨᱟ ᱜᱚᱢᱠᱮ ᱚᱸᱰᱮ ᱠᱷᱚᱱᱮ ᱡᱤᱛᱠᱟᱹᱨᱚᱜᱼᱟᱭ, ᱫᱟᱲᱮᱜᱼᱟᱭ? ᱤᱧ ᱫᱚ ᱚᱱᱠᱟᱱ ᱯᱚᱞᱤᱴᱤᱥᱤᱭᱟᱱ ᱫᱚᱧ ᱵᱟᱝ ᱠᱟᱱᱟ, ᱤᱧ ᱫᱚ ᱠᱤᱛᱟᱹᱵ ᱚᱞᱤᱡ ᱠᱟᱹᱱᱟᱹᱧ, ᱵᱷᱟᱥᱚᱱ ᱥᱩᱢᱩᱝ ᱞᱤᱰᱟᱨ ᱫᱚᱧ ᱵᱟᱝ ᱠᱟᱱᱟ᱾ ᱨᱟᱡᱽᱱᱤᱛᱤᱠ ᱡᱟᱦᱟᱸ ᱠᱚ ᱢᱮᱛᱟᱜᱼᱟ, ᱦᱮᱸ, ᱨᱟᱡᱽᱟᱹᱨᱤ, ᱥᱟᱶᱛᱟ ᱟᱹᱨᱤ, ᱡᱟᱹᱛᱤᱭᱟᱹᱨᱤ, ᱠᱟᱥᱴᱚᱢᱟᱨᱤ ᱞᱚ, ᱥᱚᱝᱵᱤᱫᱷᱟᱱ ᱨᱮᱭᱟᱜ ᱮᱠᱫᱚᱢ ᱢᱟᱱᱮ A to Z ᱴᱚᱴᱮ ᱤᱧᱟᱹᱜ ᱢᱚᱪᱟ ᱨᱮ ᱢᱩᱠᱷᱚᱥᱛᱚ ᱢᱮᱱᱟᱜᱼᱟ᱾ ᱟᱹᱛᱷᱟᱹᱣᱲᱤᱧ ᱛᱤᱸᱜᱩᱱᱟ ᱟᱨ ᱦᱚᱲᱟᱜ ᱥᱟᱶᱛᱟᱧ ᱨᱟᱹᱯᱩᱫᱟ ᱟᱨᱤᱧ ᱞᱟᱹᱲᱦᱟᱹᱭ ᱠᱚᱣᱟ, ᱥᱟᱱᱛᱟᱲ ᱟᱨ ᱢᱟᱦᱟᱛᱚᱧ ᱛᱟᱯᱟᱢ ᱠᱚᱣᱟ, ᱚᱱᱟ ᱞᱟᱹᱜᱤᱫ ᱨᱟᱡᱽᱱᱤᱛᱤ ᱫᱚ ᱟᱞᱚ ᱠᱚ ᱩᱭᱦᱟᱹᱨ ᱫᱟᱲᱮᱭᱟᱜᱼᱟ᱾ ᱱᱚᱣᱟ ᱢᱮᱥᱮᱡᱽ ᱤᱧ ᱮᱢᱮᱜᱼᱟ ᱟᱹᱵᱤᱱᱟᱜ ᱢᱤᱰᱤᱭᱟ ᱫᱟᱨᱟᱭ ᱛᱮ, ᱟᱹᱵᱤᱱᱟᱜ ᱤᱭᱩᱴᱤᱭᱩᱵ ᱢᱟᱫᱽᱫᱷᱚᱢ ᱛᱮ᱾ ᱟᱪᱪᱷᱟ᱾ ᱦᱮᱸ, ᱚᱱᱟ ᱞᱟᱹᱜᱤᱫ ᱫᱚ ᱩᱱᱟᱹᱜ ᱦᱚᱨᱚᱵᱚᱨᱚ ᱫᱚ ᱵᱟᱝ ᱜᱮ᱾ ᱚᱱᱟᱛᱮ ᱤᱧᱟᱹᱜ ᱯᱟᱨᱥᱮᱱᱴᱮᱡᱽ ᱢᱮᱱᱟᱜ ᱠᱚᱣᱟ, ᱢᱮᱡᱚᱨᱤᱴᱤ ᱢᱮᱱᱟᱜ ᱠᱚᱣᱟ, ᱦᱤᱱᱫᱩ ᱚᱠᱚᱭ ᱠᱟᱱᱟᱭ, ᱢᱩᱥᱚᱞᱢᱟᱱ ᱚᱠᱚᱭ ᱠᱟᱱᱟᱭ, ᱵᱤᱡᱮᱯᱤ ᱞᱮᱠᱟ ᱥᱟᱢᱯᱨᱚᱫᱟᱭᱤᱠ ᱞᱟᱹᱲᱦᱟᱹᱭ, ᱢᱩᱥᱚᱞᱢᱟᱱ ᱵᱷᱟᱜᱟᱣ, ᱟᱨ ᱵᱤᱡᱮᱯᱤ ᱢᱮᱱᱟ ᱦᱤᱱᱫᱩ ᱨᱟᱥᱴᱨᱚ ᱵᱟᱱᱟᱣ᱾ ᱤᱧ ᱫᱚ ᱚᱱᱠᱟᱱ ᱯᱚᱞᱤᱴᱤᱥᱤᱭᱟᱱ ᱫᱚᱧ ᱵᱟᱝ ᱠᱟᱱᱟ᱾ ᱤᱧ ᱫᱚ ᱮᱢᱮᱞᱮ, ᱮᱢᱯᱤ, ᱚᱱᱟ ᱯᱨᱟᱨᱛᱷᱤ ᱥᱩᱢᱩᱝ ᱫᱚᱧ ᱵᱟᱝ ᱠᱟᱱᱟ᱾ ᱤᱧ ᱫᱚ ᱯᱚᱞᱤᱴᱤᱥᱤᱭᱟᱱ ᱠᱟᱹᱱᱟᱹᱧ, ᱤᱧ ᱫᱚ ᱠᱤᱛᱟᱹᱵ ᱚᱞ, ᱦᱤᱥᱴᱳᱨᱤᱭᱟᱱ ᱠᱟᱹᱱᱟᱹᱧ, ᱤᱧ ᱫᱚ ᱨᱤᱥᱟᱨᱪᱟᱨ ᱠᱟᱹᱱᱟᱹᱧ, ᱜᱚᱵᱮᱥᱚᱱᱟᱭᱟᱹᱧ ᱤᱧ ᱫᱚ᱾ ᱚᱛᱚᱭᱮᱵ ᱡᱟᱠ ᱜᱮ ᱟᱹᱵᱤᱱᱟᱜ ᱠᱩᱞᱤ ᱠᱩᱯᱩᱞᱤ ᱨᱤᱧ ᱵᱟᱲᱟᱭ ᱧᱟᱢ ᱠᱮᱭᱟ, ᱱᱤᱛ ᱩᱱᱟᱹᱜ ᱠᱷᱚᱱ ᱡᱟᱹᱥᱛᱤ ᱵᱟᱹᱧ ᱨᱚᱲᱟ᱾ ᱴᱷᱤᱠ᱾ ᱤᱧ ᱵᱟᱹᱧ ᱛᱤᱸᱜᱩᱱᱟ, ᱯᱨᱚᱥᱛᱟᱵ ᱤᱧ ᱚᱱᱟᱧ ᱥᱚᱢᱚᱨᱛᱷᱚᱱᱟ ᱥᱮ ᱵᱟᱝᱟ, ᱱᱤᱛ ᱫᱷᱟᱹᱵᱤᱡ ᱯᱷᱟᱭᱱᱮᱞ ᱫᱚ ᱵᱟᱝ ᱠᱟᱱᱟ᱾ ᱯᱨᱚᱥᱛᱟᱵ ᱦᱮᱡ ᱟᱠᱟᱱᱟ, ᱜᱟᱞᱢᱟᱨᱟᱣᱟ, ᱥᱟᱱᱛᱟᱲ ᱥᱚᱢᱟᱡᱽ ᱥᱟᱶ ᱤᱧ ᱜᱟᱞᱢᱟᱨᱟᱣᱟ, ᱠᱩᱲᱢᱤ ᱥᱚᱢᱟᱡᱽ ᱥᱟᱶ ᱤᱧ ᱜᱟᱞᱢᱟᱨᱟᱣᱟ, ST, SC, OBC minority forum ᱢᱮᱱᱟᱜᱼᱟ, ᱩᱱᱠᱩ ᱥᱟᱶ ᱤᱧ ᱜᱟᱞᱢᱟᱨᱟᱣᱟ᱾ ᱦᱮᱸ, ᱡᱚᱛᱚ ᱥᱟᱞᱟᱜ ᱤᱧ ᱜᱟᱞᱢᱟᱨᱟᱣᱟ᱾ ᱱᱤᱛᱚᱜ ᱫᱚ ᱮᱡᱮᱱᱰᱟ ᱤᱧ ᱵᱮᱠᱛᱤᱜᱚᱛᱚ ᱨᱩᱯ ᱛᱮᱫᱚ ᱟᱹᱣᱨᱤ ᱯᱨᱚᱛᱭᱟᱥᱤ ᱯᱨᱟᱨᱛᱷᱤ ᱫᱚ ᱵᱮᱠᱛᱤᱜᱚᱛᱚ ᱨᱩᱯ ᱛᱮ, ᱯᱟᱨᱴᱤᱜᱚᱛᱚ ᱨᱩᱯ ᱛᱮᱫᱚ ᱚᱯᱷᱤᱥᱤᱭᱟᱞ ᱰᱤᱠᱞᱟᱨᱮᱥᱚᱱ ᱫᱚ ᱵᱟᱝ ᱦᱩᱭ ᱟᱠᱟᱱᱟ᱾ ᱯᱨᱚᱥᱛᱟᱵ ᱦᱩᱭ ᱟᱠᱟᱱᱟ, ᱥᱚᱦᱢᱚᱛᱤᱧ ᱢᱮᱱ ᱟᱠᱟᱫᱟ, ᱵᱟᱝᱟ ᱫᱚ ᱵᱟᱝ, ᱢᱮᱱᱠᱷᱟᱱ ᱯᱷᱟᱭᱱᱮᱞ᱾ ᱟᱢᱟᱜ ᱮᱡᱮᱱᱰᱟ ᱪᱮᱫ ᱪᱮᱫ ᱠᱚ ᱛᱟᱦᱮᱱᱟ? ᱮ ᱵᱷᱟᱭ, ᱱᱚᱢᱵᱚᱨ 1 ᱫᱚ ᱜᱨᱮᱴᱟᱨ ᱡᱷᱟᱲᱠᱷᱚᱸᱰ᱾ ᱜᱨᱮᱴᱟᱨ ᱡᱷᱟᱲᱠᱷᱚᱸᱰ, ᱡᱟᱦᱟᱸ ᱠᱚᱢᱤᱴᱤ ᱚᱱ ᱡᱷᱟᱲᱠᱷᱚᱸᱰ ᱢᱮᱴᱟᱨᱥ ᱤᱧᱟᱹᱜ ᱟᱹᱭᱩᱨ ᱛᱮ ᱟᱡᱥᱩ ᱨᱮᱭᱟᱜ ᱞᱟᱹᱲᱦᱟᱹᱭ ᱛᱮ ᱫᱤᱞᱞᱤ ᱨᱮ ᱟᱞᱳᱪᱚᱱᱟ ᱦᱩᱭ ᱞᱮᱱ ᱛᱟᱦᱮᱸ ᱠᱟᱱᱟ᱾ ᱢᱤᱫᱴᱟᱝ ᱛᱟᱦᱮᱸ ᱠᱟᱱᱟ, ᱦᱮᱸ, ᱜᱚᱨᱠᱷᱟᱞᱮᱱᱰ ᱮᱠᱚᱨᱰ ᱮᱱᱟ 1988 ᱨᱮ, ᱥᱩᱵᱷᱟᱥ ᱜᱷᱤᱥᱤᱝ ᱟᱜ ᱱᱮᱛᱨᱤᱛᱛᱚ ᱨᱮ, ᱡᱳᱛᱤ ᱵᱚᱥᱩ ᱥᱤᱜᱽᱱᱮᱪᱟᱨ ᱟᱠᱟᱫᱟᱭ, ᱨᱟᱡᱤᱵ ᱜᱟᱱᱫᱷᱤ ᱮᱠᱚᱨᱰ ᱨᱮ ᱥᱟᱭᱤᱱ᱾ ᱟᱨ ᱪᱮᱫ ᱠᱚ ᱟᱥᱟᱢ ᱨᱮᱭᱟᱜ ᱵᱚᱰᱳᱞᱮᱱᱰ᱾ ᱜᱚᱝᱠᱮ, ᱛᱚ ᱚᱱᱠᱟᱜᱮ ᱠᱟᱛᱷᱟ ᱫᱚ ᱢᱤᱡᱳᱨᱟᱢ ᱮᱠᱚᱰ, ᱚᱱᱠᱟᱜᱮ ᱱᱚᱣᱟ ᱢᱮᱫᱽᱱᱟᱯᱩᱨ, ᱵᱟᱸᱠᱩᱲᱟ, ᱡᱚᱝᱜᱚᱞ ᱢᱚᱦᱚᱞ, ᱦᱮᱸ᱾ ᱡᱚᱝᱜᱚᱞ ᱢᱚᱦᱚᱞ ᱮᱞᱟᱠᱟ, ᱱᱚᱣᱟ ᱵᱚᱨᱛᱚᱢᱟᱱ ᱱᱚᱣᱟ ᱟᱞᱮᱭᱟᱜ ᱡᱷᱟᱲᱠᱷᱚᱸᱰ, ᱢᱟᱱᱮ ᱵᱷᱟᱨᱚᱛ ᱫᱤᱥᱚᱢ ᱨᱮ ᱟᱹᱫᱤᱢ ᱠᱚᱣᱟᱜ ᱢᱩᱞᱵᱟᱥᱤ ᱠᱚ ᱱᱚᱣᱟ ᱥᱟᱢᱤᱞ᱾ ᱢᱤᱫᱴᱮᱱ ᱮᱡᱮᱱᱰᱟ ᱛᱟᱦᱮᱱ ᱠᱟᱱᱟ ᱜᱨᱮᱴᱟᱨ ᱡᱷᱟᱲᱠᱷᱚᱸᱰ, ᱟᱨ ᱪᱮᱫ ᱪᱮᱫ ᱠᱚ? ᱟᱨ ᱪᱮᱫ ᱪᱮᱫ ᱠᱚ ᱮᱡᱮᱱᱰᱟ? ᱫᱚᱥᱟᱨ ᱦᱩᱭᱩᱜ ᱠᱟᱱᱟ ᱥᱟᱹᱨᱤ ᱫᱷᱚᱨᱚᱢ ᱠᱳᱰ, ᱟᱹᱫᱤᱵᱟᱹᱥᱤᱭᱟᱜ ᱫᱷᱚᱨᱚᱢ ᱠᱳᱰ, ᱥᱟᱹᱨᱤ ᱫᱷᱚᱨᱚᱢ ᱭᱟ ᱥᱟᱨᱱᱟ, ᱱᱚᱣᱟ ᱨᱮ ᱰᱤᱵᱷᱤᱡᱚᱱ ᱢᱮᱱᱟᱜᱼᱟ᱾ ᱟᱪᱪᱷᱟ᱾ ᱟᱞᱮ ᱱᱚᱛᱮ ᱫᱚ ᱥᱟᱨᱱᱟ, ᱯᱚᱥᱪᱤᱢ ᱵᱚᱝᱜᱚ ᱫᱚ ᱥᱟᱹᱨᱤ᱾ ᱟᱪᱪᱷᱟ᱾ ᱱᱚᱣᱟ ᱮᱯᱮᱨᱦᱮᱸᱰᱮ ᱫᱚ ᱤᱧᱟᱹᱜ ᱥᱨᱤᱥᱴᱤ ᱫᱚ ᱵᱟᱝ ᱠᱟᱱᱟ᱾ ᱵᱟᱨᱭᱟ, ᱥᱚᱢᱟᱡᱽ ᱛᱟᱞᱟᱨᱮ᱾ ᱵᱟᱨᱭᱟ ᱦᱩᱭᱱᱟ᱾ ᱦᱮᱸ᱾ ᱟᱨ ᱪᱮᱫ ᱠᱚ? ᱟᱨ ᱪᱮᱫ ᱠᱚ? ᱫᱷᱚᱨᱚᱢ ᱠᱳᱰ᱾ ᱦᱮᱸ, ᱵᱟᱨᱭᱟ ᱦᱩᱭᱱᱟ᱾ ᱵᱟᱨᱭᱟ ᱦᱩᱭᱱᱟ᱾ ᱟᱨ ᱫᱷᱚᱨᱚᱢ ᱠᱳᱰ᱾ ᱦᱮᱸ, ᱫᱷᱚᱨᱚᱢ ᱠᱳᱰ ᱫᱚ ᱦᱩᱭᱱᱟ᱾ ᱢᱤᱫᱴᱮᱱ ᱦᱩᱭᱱᱟ ᱜᱨᱮᱴᱟᱨ ᱡᱷᱟᱲᱠᱷᱚᱸᱰ, ᱢᱤᱫᱴᱮᱱ ᱦᱩᱭᱱᱟ ᱫᱷᱚᱨᱚᱢ ᱠᱳᱰ᱾ ᱟᱨ ᱛᱮᱥᱟᱨ ᱦᱩᱭᱩᱜ ᱠᱟᱱᱟ ᱯᱷᱤᱯᱛᱷ ᱥᱤᱰᱩᱞ᱾ Fifth schedule. Paschim Bongo ᱨᱮ ᱯᱷᱤᱯᱛᱷ ᱥᱤᱰᱩᱞ ᱵᱟᱹᱱᱩᱜᱼᱟ, ᱥᱤᱠᱥᱛᱷ ᱥᱤᱰᱩᱞ ᱵᱟᱹᱱᱩᱜᱼᱟ᱾ ᱮᱠᱟᱞ, ᱱᱚᱣᱟ ᱦᱚᱸ ᱵᱟᱲᱟᱭ ᱢᱮᱱᱟᱜᱼᱟ᱾ ᱟᱨ ᱪᱮᱫ ᱠᱚ? ᱯᱮᱭᱟ᱾ ᱦᱮᱸ, ᱯᱮᱭᱟ ᱦᱩᱭᱱᱟ᱾ ᱟᱨ ᱪᱮᱫ ᱠᱚ? ᱵᱟᱝ, ᱢᱩᱞᱚᱛᱚ ᱯᱮᱭᱟ᱾